ᱥᱟᱱᱟᱢ ᱠᱚ ᱡᱚᱦᱟᱨ᱾ ᱟᱯᱮ ᱱᱤᱛᱚᱜ ᱛᱟᱵᱚ ᱯᱮ ᱧᱮᱞᱮᱫᱼᱟ ᱥᱟᱹᱜᱟᱹᱭ ᱥᱟᱱᱛᱟᱲᱤ ᱢᱤᱰᱤᱭᱟ, ᱟᱨ ᱱᱚᱣᱟ ᱥᱟᱹᱜᱟᱹᱭ ᱥᱟᱱᱛᱟᱲᱤ ᱢᱤᱰᱤᱭᱟ ᱨᱮ ᱛᱮᱦᱮᱧ ᱟᱵᱚᱭᱤᱡ ᱢᱤᱫ ᱱᱮᱣᱛᱟ ᱯᱮᱲᱟ ᱢᱮᱱᱟᱜ ᱟᱠᱟᱫ ᱠᱤᱱᱟ᱾ ᱩᱱᱠᱤᱱ ᱫᱚ ᱥᱟᱱᱟᱢ ᱠᱚᱜᱮ ᱵᱚ ᱵᱟᱲᱟᱭ ᱠᱤᱱᱟ, ᱟᱨ ᱩᱱᱠᱤᱱ ᱫᱚ ᱱᱟᱦᱟᱜ ᱟᱵᱚ ᱢᱚᱭᱩᱨᱵᱷᱚᱸᱡᱽ ᱦᱚᱱᱚᱛ ᱨᱤᱱ ᱯᱮᱥᱟ ᱠᱳᱚᱨᱰᱤᱱᱮᱴᱚᱨ, ᱡᱮᱞᱟ ᱯᱨᱮᱥᱤᱰᱮᱱᱴ ᱠᱟᱱᱟ ᱠᱤᱱ᱾ ᱟᱫᱚ ᱩᱱᱠᱤᱱ ᱫᱚ ᱱᱟᱦᱟᱜ ᱟᱹᱠᱤᱱᱟᱜ ᱩᱯᱨᱩᱢ ᱫᱚ ᱢᱟᱹᱱ ᱫᱩᱞᱟᱹᱨᱟᱢ ᱢᱩᱨᱢᱩ᱾ ᱟᱫᱚ ᱜᱟᱞᱚᱪ ᱫᱚ ᱱᱟᱦᱟᱜ ᱛᱮᱦᱮᱧ ᱫᱚ ᱱᱚᱣᱟ ᱜᱮ ᱡᱮ ᱱᱚᱜᱼᱚᱭ ᱱᱟᱦᱟᱜ ᱱᱤᱛᱚᱜ ᱡᱟᱦᱟᱸ ᱡᱚ ᱥᱮᱱᱚᱜ ᱠᱟᱱᱟ ᱢᱤᱫᱴᱟᱝ ᱠᱚᱱᱴᱨᱳᱵᱷᱟᱨᱥᱤ, ᱡᱟᱦᱟᱸ ᱡᱚ ᱢᱟᱹᱡᱷᱤ ᱯᱟᱨᱜᱟᱱᱟ ᱪᱮᱛᱟᱱ ᱨᱮ ᱢᱤᱫᱴᱟᱝ ᱟᱵᱚᱨᱮᱱ ᱦᱚᱲ ᱜᱮ ᱛᱤ ᱠᱚ ᱨᱟᱠᱟᱵᱮᱜᱼᱟ, ᱢᱮᱱᱫᱚ ᱱᱟᱦᱟᱜ ᱠᱷᱟᱨᱟᱯ ᱰᱟᱦᱟᱨ ᱛᱮ ᱟᱠᱚᱣᱟᱜ ᱪᱤᱱᱛᱟᱹ ᱫᱷᱟᱨᱟ ᱠᱚ ᱤᱫᱤᱭᱮᱜᱼᱟ᱾ ᱟᱫᱚ ᱚᱱᱠᱟ ᱛᱩᱞᱩᱡ ᱚᱱᱠᱟᱱᱟᱜ ᱠᱟᱛᱷᱟ ᱠᱚᱜᱮ ᱟᱵᱚ ᱱᱩᱠᱤᱱ ᱜᱚᱢᱠᱮ ᱛᱟᱹᱠᱤᱱ ᱵᱚ ᱜᱟᱞᱢᱟᱨᱟᱣ ᱠᱤᱱᱟ᱾ ᱟᱫᱚ ᱜᱚᱢᱠᱮ ᱡᱚᱦᱟᱨ ᱜᱮ᱾ ᱟᱫᱚ ᱯᱩᱭᱞᱩ ᱛᱮ ᱠᱷᱟᱴᱚ ᱢᱟᱪᱷᱟ ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱫᱩᱞᱟᱹᱨᱟᱢ ᱢᱩᱨᱢᱩ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱡᱩᱣᱟᱹᱱ ᱜᱟᱶᱛᱟ ᱯᱟᱨᱥᱮᱛ ᱠᱟᱱᱟᱞᱤᱧ᱾ ᱟᱨ ᱚᱱᱟ ᱥᱟᱶᱛᱮ ᱵᱚᱲᱥᱟᱹᱭ ᱠᱳᱚᱨᱰᱤᱱᱮᱴᱚᱨ ᱠᱟᱱᱟᱞᱤᱧ᱾ ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱱᱚᱜᱼᱚᱭ ᱱᱟᱦᱟᱜ ᱱᱤᱛᱚᱜ ᱡᱚ ᱡᱟᱦᱟᱸ ᱢᱤᱫᱴᱟᱝ ᱵᱷᱤᱰᱤᱭᱳ ᱱᱟᱦᱟᱜ ᱵᱷᱟᱭᱨᱟᱞᱚᱜ ᱠᱟᱱᱟ, ᱡᱟᱦᱟᱸ ᱫᱚ ᱱᱟᱦᱟᱜ ᱥᱟᱱᱛᱟᱞᱤ ᱵᱨᱳ ᱛᱤᱠᱤᱱᱟᱜ ᱵᱷᱤᱰᱤᱭᱳ ᱡᱟᱦᱟᱸ ᱵᱷᱟᱭᱨᱟᱞᱚᱜ ᱠᱟᱱᱟ, ᱡᱟᱦᱟᱸ ᱫᱚ ᱱᱟᱦᱟᱜ ᱨᱟᱹᱠᱷᱤ ᱯᱚᱨᱚᱵᱽ ᱤᱫᱤ ᱠᱟᱛᱮ ᱱᱟᱦᱟᱜ ᱟᱹᱠᱤᱱᱟᱜ ᱨᱟᱭ ᱱᱟᱦᱟᱜ ᱠᱤᱱ ᱮᱢ ᱟᱠᱟᱫᱼᱟ, ᱟᱹᱠᱤᱱᱟᱜ ᱢᱚᱛᱚ ᱠᱤᱱ ᱮᱢ ᱟᱠᱟᱫᱼᱟ᱾ ᱛᱚ ᱱᱚᱣᱟ ᱤᱫᱤ ᱠᱟᱛᱮ ᱟᱹᱵᱤᱱᱟᱜ ᱪᱮᱫ ᱞᱮᱠᱟᱱ ᱠᱟᱛᱷᱟ ᱵᱤᱱ ᱫᱚᱦᱚᱭᱟ? ᱛᱚ ᱯᱩᱭᱞᱩ ᱠᱟᱨᱛᱮ ᱡᱟᱦᱟᱸ ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧᱟᱹᱜ ᱜᱚᱰ ᱡᱚᱦᱟᱨ, ᱟᱨ ᱚᱱᱟ ᱥᱟᱶᱛᱮ ᱟᱫᱚ ᱱᱟᱜ ᱡᱟᱦᱟᱸ ᱛᱮᱦᱮᱧ ᱱᱟᱜ ᱚᱠᱟ ᱥᱟᱱᱛᱟᱲᱤ ᱵᱨᱳ ᱚᱠᱚᱭ ᱱᱟᱜ ᱠᱤᱱ ᱞᱟᱹᱭᱚᱜ ᱠᱟᱱᱟ ᱨᱚᱵᱤ ᱴᱩᱰᱩ ᱢᱮᱱᱛᱮ, ᱟᱫᱚ ᱩᱱᱠᱤᱱ ᱡᱟᱦᱟᱸ ᱢᱤᱫᱴᱟᱝ ᱵᱷᱤᱰᱤᱭᱳ ᱱᱟᱜ ᱠᱤᱱ ᱵᱷᱟᱭᱨᱟᱞ ᱟᱠᱟᱫ ᱨᱟᱠᱷᱤ ᱯᱚᱨᱚᱵᱽ ᱤᱫᱤ ᱠᱟᱛᱮ, ᱟᱵᱚ ᱥᱟᱱᱛᱟᱲ ᱥᱚᱢᱟᱡᱽ ᱨᱮᱱ ᱟᱠᱚ ᱥᱩᱥᱟᱹᱨᱤᱭᱟᱹ ᱠᱚ ᱤᱫᱤ ᱠᱟᱛᱮ ᱠᱤᱱ ᱠᱚᱴᱩ ᱢᱚᱱᱛᱚᱵᱵᱚ ᱠᱤᱱ ᱮᱢ ᱟᱠᱟᱫ, ᱚᱠᱟ ᱵᱚᱱ ᱢᱮᱱᱮᱜᱼᱟ ᱵᱟᱝ ᱴᱷᱤᱠ ᱠᱟᱛᱷᱟ ᱚᱠᱟ ᱠᱤᱱ ᱨᱚᱲ ᱟᱠᱟᱫᱼᱟ, ᱟᱨ ᱵᱟᱝ ᱴᱷᱤᱠ ᱠᱟᱛᱷᱟ ᱠᱤᱱ ᱤᱥᱟᱨᱟ ᱟᱠᱟᱫᱼᱟ ᱟᱹᱠᱤᱱᱟᱜ ᱤᱥᱟᱨᱟ ᱢᱟᱫᱽᱫᱷᱚᱢ ᱛᱮ᱾ ᱛᱚᱵᱮ ᱱᱚᱣᱟ ᱢᱟ ᱱᱟᱦᱟᱜ ᱟᱹᱰᱤ ᱵᱟᱹᱲᱤᱡ ᱞᱮᱠᱟᱱ ᱤᱥᱟᱨᱟ ᱠᱟᱱᱟ ᱟᱨ ᱵᱟᱹᱲᱤᱡ ᱞᱮᱠᱟᱱ ᱠᱚᱴᱩ ᱢᱚᱱᱛᱚᱵᱵᱚ᱾ ᱟᱨ ᱟᱵᱚᱣᱟᱜ ᱱᱚᱣᱟ ᱥᱚᱢᱟᱡᱽ ᱟᱫᱚ ᱨᱟᱹᱠᱷᱤ ᱯᱚᱨᱚᱵᱽ ᱤᱫᱤ ᱠᱟᱛᱮ ᱮᱴᱟᱜ ᱫᱤᱥᱟᱹ ᱠᱤᱱ ᱤᱫᱤᱭᱮᱫᱼᱟ᱾ ᱚᱱᱟ ᱥᱟᱶᱛᱮ ᱱᱩᱠᱩ ᱡᱮ ᱟᱵᱚ ᱥᱚᱢᱟᱡᱽ ᱨᱮᱱ ᱚᱠᱚᱭ ᱱᱟᱦᱟᱜ ᱥᱩᱥᱟᱹᱨᱤᱭᱟᱹ ᱫᱚ ᱵᱚᱱ ᱢᱮᱱᱮᱫᱼᱟ, ᱢᱮᱱᱫᱚ ᱱᱟᱦᱟᱜ ᱥᱚᱢᱟᱡᱽ ᱨᱮᱱ ᱞᱟᱹᱣᱲᱤᱭᱟᱹ ᱵᱩᱫᱽᱫᱷᱤᱡᱤᱵᱤ ᱚᱠᱚᱭ ᱵᱚᱱ ᱢᱮᱛᱟ ᱠᱚ ᱠᱟᱱᱟ, ᱱᱩᱠᱩ ᱜᱮ ᱱᱟᱦᱟᱜ ᱟᱫᱚ ᱟᱹᱰᱤ ᱵᱟᱹᱲᱤᱡ ᱠᱟᱛᱷᱟ ᱠᱤᱱ ᱨᱚᱲ ᱟᱠᱟᱫ ᱠᱚᱣᱟ᱾ ᱱᱚᱣᱟ ᱤᱫᱤ ᱠᱟᱛᱮ ᱜᱮ ᱟᱫᱚ ᱱᱟᱦᱟᱜ ᱟᱹᱰᱤ ᱠᱷᱟᱨᱟᱯ ᱠᱟᱛᱷᱟ ᱠᱟᱱᱟ᱾ ᱱᱚᱣᱟ ᱫᱚ ᱱᱟᱦᱟᱜ ᱟᱵᱚ ᱥᱟᱱᱟᱢ ᱥᱚᱢᱟᱡᱽ ᱨᱮᱱ ᱢᱟᱹᱡᱷᱤ ᱢᱟᱯᱟᱧᱡᱤ ᱠᱷᱚᱱ ᱛᱚᱨᱚᱯ ᱛᱮ ᱟᱨ ᱟᱵᱚ ᱱᱩᱠᱩ ᱱᱟᱦᱟᱜ ᱚᱠᱚᱭ ᱵᱩᱫᱽᱫᱷᱤᱡᱤᱵᱤ ᱢᱚᱦᱚᱞ ᱠᱷᱚᱱ, ᱥᱩᱥᱟᱹᱨᱤᱭᱟᱹ ᱢᱚᱦᱚᱞ ᱠᱷᱚᱱ ᱟᱫᱚ ᱱᱟᱦᱟᱜ ᱩᱱᱠᱤᱱ ᱟᱹᱰᱤ ᱠᱚ ᱱᱤᱱᱫᱟ ᱟᱠᱟᱫ ᱠᱤᱱᱟ, ᱚᱠᱟ ᱠᱤ ᱟᱹᱠᱤᱱᱟᱜ ᱠᱚᱴᱩ ᱢᱚᱱᱛᱚᱵᱵᱚ ᱤᱫᱤ ᱠᱟᱛᱮ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱜᱚᱢᱠᱮ, ᱱᱚᱣᱟ ᱵᱟᱲᱟᱭ ᱥᱟᱱᱟ ᱞᱤᱧᱟ ᱡᱮ ᱟᱵᱚ ᱱᱟᱦᱟᱜ ᱱᱚᱣᱟ ᱨᱟᱹᱠᱷᱤ ᱯᱟᱨᱟᱵᱽ, ᱱᱚᱣᱟ ᱫᱚ ᱟᱵᱚ ᱥᱚᱢᱟᱡᱽ ᱨᱮ ᱛᱤᱱᱟᱹᱜ ᱠᱚ ᱢᱟᱱᱟᱣ ᱵᱟᱛᱟᱣᱮᱫᱼᱟ ᱟᱨ ᱪᱮᱫ ᱞᱮᱠᱟ ᱠᱚ ᱢᱟᱱᱟᱣ ᱵᱟᱛᱟᱣᱮᱫᱼᱟ? ᱦᱚᱸ, ᱟᱫᱚ ᱨᱟᱹᱠᱷᱤ ᱯᱟᱨᱟᱵᱽ ᱢᱮᱱ ᱞᱮᱠᱷᱟᱱ ᱫᱚ ᱱᱟᱦᱟᱜ ᱜᱚᱢᱦᱟ ᱨᱮ ᱫᱚ ᱱᱟᱦᱟᱜ ᱟᱵᱚ ᱥᱟᱱᱛᱟᱲ ᱥᱚᱢᱟᱡᱽ ᱨᱮ ᱱᱤᱛᱚᱜ ᱱᱟᱦᱟᱜ ᱚᱠᱚᱭ ᱢᱮᱱ ᱞᱮᱠᱷᱟᱱ ᱫᱚ ᱱᱟᱦᱟᱜ ᱡᱩᱜᱽ ᱨᱮᱱ ᱚᱠᱚᱭ ᱱᱟᱦᱟᱜ ᱯᱟᱹᱴᱷᱩᱣᱟᱹ ᱟᱨ ᱵᱟᱝ ᱱᱟᱦᱟᱜ ᱡᱩᱜᱽ ᱨᱮᱱ ᱠᱤᱪᱷᱤ ᱜᱟᱱ ᱚᱠᱚᱭ ᱠᱤ ᱟᱵᱚ ᱵᱚ ᱢᱮᱱᱟ ᱱᱚᱣᱟ ᱯᱤᱲᱦᱤ ᱨᱮᱱ ᱚᱠᱚᱭ ᱱᱟᱦᱟᱜ ᱡᱮᱱᱟᱨᱮᱥᱚᱱ ᱨᱮᱱ ᱡᱩᱣᱟᱹᱱ ᱠᱚ ᱟᱨ ᱡᱩᱣᱟᱹᱱ ᱠᱩᱲᱤ ᱜᱤᱫᱽᱨᱟᱹ ᱠᱚ, ᱚᱠᱚᱭ ᱱᱟᱦᱟᱜ ᱵᱚᱱ ᱢᱮᱱᱟ ᱵᱟᱡᱟᱨ ᱟᱡᱟᱨ ᱨᱮ ᱚᱠᱚᱭ ᱠᱚ ᱱᱟᱞᱦᱟ ᱡᱚᱝ ᱛᱩᱢᱟᱹᱞ ᱡᱚᱝ ᱟᱨ ᱵᱟᱡᱟᱨ ᱵᱷᱤᱛᱤᱨ ᱨᱮ ᱢᱮᱱᱟᱜ ᱠᱚᱣᱟ, ᱫᱤᱠᱩ ᱛᱟᱞᱟ ᱨᱮ ᱢᱮᱱᱟᱜ ᱠᱚᱣᱟ, ᱱᱩᱜᱼᱩ ᱱᱩᱠᱩ ᱜᱮ ᱱᱟᱦᱟᱜ ᱱᱚᱣᱟ ᱟᱵᱚ ᱨᱟᱹᱠᱷᱤ ᱯᱟᱨᱟᱵᱽ ᱫᱚ ᱦᱚᱲ ᱧᱮᱞ ᱧᱮᱞᱛᱮ, ᱫᱤᱠᱩ ᱧᱮᱞ ᱧᱮᱞᱛᱮ ᱟᱵᱚ ᱪᱮᱛᱟᱱ ᱨᱮ ᱱᱚᱣᱟ ᱡᱚᱵᱚᱨᱫᱚᱥᱛ ᱟᱵᱚᱣᱟᱜ ᱥᱚᱢᱟᱡᱽ ᱵᱷᱤᱛᱤᱨ ᱛᱮᱠᱚ ᱟᱹᱜᱩᱭ ᱞᱟᱹᱜᱤᱫ ᱠᱚ ᱪᱮᱥᱴᱟᱭᱮᱫᱼᱟ᱾ ᱟᱫᱚ ᱮᱠᱪᱩᱭᱮᱞᱤ ᱱᱚᱣᱟ ᱟᱵᱚᱣᱟᱜ ᱨᱟᱹᱠᱷᱤ ᱯᱟᱨᱟᱵᱽ ᱫᱚ ᱱᱟᱦᱟᱜ ᱵᱟᱝ ᱠᱟᱱᱟ᱾ ᱥᱟᱱᱟᱢ ᱫᱤᱥᱚᱢ ᱦᱚᱲ ᱦᱚᱸᱠᱚ ᱞᱟᱹᱭᱟ, ᱟᱵᱚᱨᱮᱱ ᱢᱟᱯᱟᱧᱡᱤ ᱠᱚᱦᱚᱸ ᱠᱚ ᱞᱟᱹᱭᱮᱜᱼᱟ, ᱟᱨ ᱟᱵᱚᱨᱮᱱ ᱦᱟᱯᱲᱟᱢ ᱠᱚᱦᱚᱸ ᱠᱚ ᱞᱟᱹᱭ ᱟᱹᱜᱩ ᱟᱠᱟᱫᱼᱟ᱾ ᱛᱚᱵᱮ ᱨᱟᱹᱠᱷᱤ ᱯᱟᱨᱟᱵᱽ ᱫᱚ ᱱᱟᱦᱟᱜ ᱟᱵᱚ ᱥᱚᱢᱟᱡᱽ ᱨᱮᱢᱟ ᱵᱟᱹᱪᱩᱜ ᱟᱱ ᱛᱟᱵᱚᱱᱟ᱾ ᱨᱟᱹᱠᱷᱤ ᱯᱟᱨᱟᱵᱽ ᱵᱟᱫᱟᱞ ᱛᱮ ᱟᱵᱚᱣᱟᱜ ᱫᱚ ᱱᱟᱦᱟᱜ ᱜᱚᱢᱦᱟ ᱯᱟᱨᱟᱵᱽ ᱚᱠᱟ ᱢᱮᱱᱟᱜᱼᱟ, ᱵᱚᱭᱦᱟ ᱵᱩᱦᱤᱱᱟᱜ ᱯᱟᱨᱟᱵᱽ ᱜᱮ, ᱟᱨ ᱟᱹᱰᱤ ᱫᱩᱠ ᱨᱮᱱᱟᱜ ᱯᱟᱨᱟᱵᱽ ᱠᱟᱱ ᱛᱟᱵᱚᱱᱟ, ᱚᱠᱟ ᱠᱤ ᱜᱚᱢᱦᱟ ᱯᱟᱨᱟᱵᱽ᱾ ᱴᱷᱤᱠ ᱚᱱᱟ ᱜᱚᱢᱦᱟ ᱯᱟᱨᱟᱵᱽ ᱫᱚ ᱱᱟᱦᱟᱜ ᱟᱵᱚ ᱯᱩᱨᱱᱤᱢᱟ ᱦᱤᱞᱳᱜ ᱵᱚᱱ ᱢᱟᱱᱟᱣᱟ᱾ ᱤᱱᱟᱹ ᱦᱤᱞᱳᱜ ᱫᱚ ᱥᱟᱱᱟᱢ ᱦᱚᱲ ᱜᱮ ᱜᱚᱢᱦᱟ ᱵᱟᱵᱚᱫ ᱛᱮ ᱱᱟᱦᱟᱜ ᱵᱚᱱ ᱵᱚᱱᱫᱚᱜᱼᱟ ᱠᱟᱹᱢᱤ ᱱᱟᱞᱦᱟ᱾ ᱟᱫᱚ ᱱᱮᱛᱟᱨ ᱢᱟ ᱱᱟᱦᱟᱜ ᱱᱚᱣᱟ ᱡᱮᱦᱮᱛᱩ ᱜᱚᱢᱦᱟ ᱯᱟᱨᱟᱵᱽ ᱢᱟ ᱱᱟᱦᱟᱜ ᱟᱵᱚᱣᱟᱜ ᱢᱟᱱᱮ ᱵᱟᱹᱫᱽ ᱠᱟᱹᱢᱤ ᱟᱭ ᱩᱢᱟᱹᱱ ᱚᱠᱛᱚ ᱨᱮᱱᱟᱜ ᱯᱟᱨᱟᱵᱽ ᱠᱟᱱ ᱛᱟᱵᱚᱱᱟ᱾ ᱛᱚᱵᱮ ᱱᱚᱣᱟ ᱠᱟᱹᱢᱤ ᱚᱠᱛᱚ ᱨᱮ ᱱᱚᱣᱟ ᱛᱟᱞᱟᱨᱮ ᱢᱤᱫᱴᱟᱝ ᱦᱚᱲ ᱡᱤᱨᱟᱹᱜ ᱞᱮᱠᱟ ᱟᱵᱚᱣᱟᱜ ᱢᱤᱫᱴᱟᱝ ᱯᱟᱨᱟᱵᱽ ᱞᱮᱠᱟ ᱠᱚ ᱩᱭᱦᱟᱹᱨ ᱠᱟᱛᱮ ᱥᱮᱫᱟᱭ ᱦᱟᱯᱲᱟᱢ ᱠᱚ ᱢᱤᱫᱴᱟᱝ ᱯᱟᱨᱟᱵᱽ ᱠᱚ ᱵᱮᱱᱟᱣ ᱟᱹᱜᱩ ᱟᱠᱟᱫ ᱛᱟᱵᱚᱱᱟ᱾ ᱚᱠᱟ ᱯᱟᱨᱟᱵᱽ ᱵᱚᱱ ᱢᱮᱛᱟᱜ ᱠᱟᱱᱟ ᱚᱱᱟ ᱜᱚᱢᱦᱟ ᱯᱟᱨᱟᱵᱽ᱾ ᱚᱱᱟ ᱫᱚ ᱴᱷᱤᱠ ᱟᱵᱚ ᱱᱚᱣᱟ ᱯᱩᱱᱟᱹᱭ ᱦᱤᱞᱳᱜ ᱜᱮ ᱚᱱᱟ ᱜᱚᱢᱦᱟ ᱯᱟᱨᱟᱵᱽ ᱫᱚ ᱦᱟᱸᱜ ᱵᱚᱱ ᱢᱟᱱᱟᱣᱟ᱾ ᱛᱚᱵᱮ ᱨᱟᱹᱠᱷᱤ ᱯᱟᱨᱟᱵᱽ ᱤᱫᱤ ᱠᱟᱛᱮ ᱛᱮᱦᱮᱧ ᱫᱷᱟᱹᱵᱤᱡ ᱛᱮᱦᱚᱸ ᱟᱵᱚᱨᱮᱱ ᱟᱭᱳ ᱵᱟᱵᱟ ᱦᱚᱸ ᱚᱠᱚᱭ ᱦᱚᱸ ᱵᱟᱝᱠᱚ ᱞᱟᱹᱭ ᱟᱠᱟᱫ ᱵᱚᱱᱟ, ᱟᱨ ᱥᱮ ᱟᱵᱚᱨᱮᱱ ᱦᱟᱯᱲᱟᱢ ᱠᱚᱦᱚᱸ ᱵᱟᱝᱠᱚ ᱞᱟᱹᱭ ᱟᱠᱟᱫᱼᱟ, ᱥᱮ ᱢᱟᱹᱡᱷᱤ ᱢᱟᱯᱟᱧᱡᱤ ᱦᱚᱸ ᱱᱚᱣᱟ ᱢᱟᱱᱟᱣ ᱯᱮ ᱢᱮᱱᱛᱮ ᱦᱚᱸ ᱛᱮᱦᱮᱧ ᱫᱷᱟᱹᱵᱤᱡ ᱛᱮᱦᱚᱸ ᱚᱱᱟ ᱫᱚ ᱱᱟᱦᱟᱜ ᱵᱟᱠᱚ ᱢᱟᱱᱟ ᱟᱠᱟᱫ ᱵᱚᱱᱟ᱾ ᱛᱚᱵᱮ ᱜᱚᱢᱦᱟ ᱯᱚᱨᱚᱵᱽ ᱫᱚ ᱤᱱᱟᱹ ᱦᱤᱞᱳᱜ ᱫᱚ ᱠᱟᱹᱢᱤ ᱱᱟᱞᱦᱟ ᱥᱟᱱᱟᱢᱟᱜ ᱵᱚᱱᱫ ᱠᱟᱛᱮ ᱟᱯᱟᱱ ᱟᱹᱯᱤᱱ ᱴᱷᱟᱶ ᱨᱮ, ᱚᱲᱟᱜ ᱨᱮ ᱟᱵᱚᱨᱮᱱ ᱚᱸᱰᱮ ᱫᱚ ᱱᱟᱦᱟᱜ ᱢᱮᱱᱟᱜ ᱠᱚᱣᱟ᱾ ᱯᱩᱭᱞᱩ ᱫᱚᱠᱚ ᱦᱩᱭᱱᱟ, ᱤᱱᱟᱹ ᱦᱤᱞᱳᱜ ᱫᱚ ᱦᱟᱱᱟ ᱱᱟᱣᱟ ᱟᱹᱰᱤ ᱨᱚᱠᱚᱢ ᱠᱟᱹᱢᱤ ᱦᱚᱨᱟ ᱢᱮᱱᱟᱜ ᱛᱟᱵᱚᱱᱟ᱾ ᱥᱮᱛᱟᱜ ᱨᱮ ᱜᱟᱹᱭ ᱠᱚ, ᱰᱟᱹᱝᱨᱤ ᱠᱚ ᱵᱟᱠᱷᱨᱟ ᱛᱮ ᱨᱟᱱ ᱠᱚ ᱮᱢᱟᱱ ᱛᱮᱢᱟᱱ ᱵᱚᱱ ᱧᱟᱢᱟ, ᱟᱨ ᱚᱱᱟ ᱠᱚ ᱠᱚᱴᱮᱡ ᱠᱟᱛᱮ ᱢᱟᱛᱠᱚᱢ ᱠᱚ, ᱥᱚᱥᱚ ᱠᱚ, ᱞᱚᱴᱚ ᱠᱚ, ᱟᱨ ᱯᱮᱸᱭᱟᱡᱽ ᱠᱚ, ᱨᱟᱹᱥᱩᱱ ᱠᱚ, ᱱᱚᱣᱟ ᱠᱚ ᱢᱮᱥᱟ ᱠᱟᱛᱮ ᱩᱱᱠᱩ ᱟᱵᱚ ᱫᱚ ᱦᱟᱸᱜ ᱚᱠᱟ ᱥᱮᱛᱟᱜ ᱨᱮ ᱨᱮᱸᱜᱮᱡ ᱞᱟᱡ ᱨᱮ ᱟᱠᱚᱣᱟᱜ ᱨᱟᱱ ᱞᱮᱠᱟ ᱵᱚᱱ ᱮᱢᱟ ᱠᱚᱣᱟ, ᱡᱟᱦᱟᱸ ᱯᱚᱨᱮ ᱠᱚ ᱵᱷᱚᱵᱤᱥᱥᱚᱛ ᱨᱮ ᱟᱞᱚ ᱠᱚ ᱨᱩᱣᱟᱹ ᱦᱟᱹᱥᱩᱜ ᱢᱟ, ᱟᱨ ᱱᱚᱣᱟ ᱵᱟᱹᱫᱽ ᱠᱟᱹᱢᱤ ᱵᱷᱤᱛᱤᱨ ᱨᱮ ᱟᱞᱚ ᱠᱚ ᱨᱩᱣᱟᱹ ᱦᱟᱹᱥᱩᱜ ᱢᱟ, ᱚᱱᱟ ᱨᱮᱭᱟᱜ ᱨᱟᱱ ᱟᱠᱟᱨ ᱛᱮ ᱚᱱᱟ ᱫᱚᱵᱚᱱ ᱮᱢᱟ ᱠᱚ ᱠᱟᱱᱟ᱾ ᱚᱱᱟ ᱥᱟᱶᱛᱮ ᱢᱮᱱᱟᱜᱼᱟ ᱟᱵᱚ ᱥᱮᱫᱟᱭ ᱡᱩᱜᱽ ᱨᱮ ᱚᱠᱟ ᱱᱟᱦᱟᱜ ᱠᱟᱲᱚ ᱠᱩᱭᱞᱤ ᱠᱟᱛᱷᱟ ᱢᱟᱵᱚᱱ ᱠᱟᱹᱦᱱᱤ ᱟᱠᱟᱨ ᱛᱮ ᱟᱵᱚᱨᱮᱱ ᱟᱭᱳ ᱵᱟᱵᱟ ᱠᱚᱠᱚ ᱞᱟᱹᱭ ᱟᱠᱟᱫᱼᱟ, ᱟᱨ ᱜᱚᱲᱚᱢ ᱵᱩᱲᱦᱤ ᱛᱮᱦᱚᱸ ᱠᱚ ᱞᱟᱹᱭ ᱟᱵᱚᱱᱟ ᱡᱮ ᱜᱚᱢᱦᱟ ᱦᱤᱞᱳᱜ ᱫᱚ ᱵᱟᱝᱠᱚ ᱯᱟᱨᱟᱵᱚᱜᱼᱟ, ᱵᱟᱝᱠᱚ ᱠᱟᱹᱢᱤᱭᱟ᱾ ᱜᱚᱢᱦᱟ ᱦᱤᱞᱳᱜ ᱫᱚ ᱜᱚᱢᱦᱟ ᱠᱚ ᱢᱟᱱᱟᱣᱟ᱾ ᱩᱱᱠᱤᱱ ᱠᱟᱲᱚ ᱠᱩᱭᱞᱤ ᱚᱠᱚᱭ ᱠᱤᱱ ᱛᱟᱦᱮᱸ ᱠᱟᱱᱟ, ᱟᱨ ᱢᱟᱢᱚ ᱦᱟᱛᱚᱢ ᱚᱲᱟᱜ ᱨᱮ ᱴᱩᱣᱟᱹᱨ ᱜᱤᱫᱽᱨᱟᱹ, ᱩᱱᱠᱤᱱ ᱜᱮ ᱤᱱᱟᱹ ᱦᱤᱞᱳᱜ ᱫᱚ ᱢᱟᱹᱢᱤ ᱭᱟᱜ ᱠᱟᱛᱷᱟ ᱤᱫᱤ ᱠᱟᱛᱮ ᱩᱱᱠᱤᱱ ᱵᱟᱹᱫᱽ ᱨᱮᱠᱤᱱ ᱠᱟᱹᱢᱤ ᱞᱮᱫᱼᱟ, ᱡᱟᱦᱟᱸ ᱯᱚᱨᱮ ᱩᱱᱠᱤᱱ ᱫᱚ ᱠᱤᱱ ᱵᱤᱧ ᱮᱱᱟ᱾ ᱟᱫᱚ ᱚᱱᱟ ᱤᱫᱤ ᱠᱟᱛᱮ ᱟᱫᱚ ᱜᱚᱢᱦᱟ ᱯᱟᱨᱟᱵᱽ ᱫᱚ ᱱᱟᱦᱟᱜ ᱟᱵᱚ ᱥᱚᱢᱟᱡᱽ ᱨᱮᱫᱚ ᱢᱮᱱᱟᱜᱼᱟ, ᱢᱮᱱᱠᱷᱟᱱ ᱨᱟᱹᱠᱷᱤ ᱯᱟᱨᱟᱵᱽ ᱫᱚ ᱱᱟᱦᱟᱜ ᱱᱤᱛ ᱫᱷᱟᱹᱵᱤᱡ ᱛᱮ ᱵᱟᱹᱱᱩᱜ ᱟᱠᱟᱫᱼᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱜᱚᱢᱠᱮ, ᱱᱚᱰᱮ ᱱᱟᱦᱟᱜ ᱩᱱᱠᱤᱱ ᱥᱟᱱᱛᱷᱟᱞᱤ ᱵᱨᱳ ᱛᱟᱹᱠᱤᱱᱟᱜ ᱡᱟᱦᱟᱸ ᱠᱟᱛᱷᱟ ᱠᱷᱚᱱ ᱵᱟᱰᱟᱭᱚᱜ ᱠᱟᱱᱟ ᱡᱮ ᱟᱹᱠᱤᱱ ᱫᱚ ᱱᱤᱛᱚᱜ ᱵᱷᱳᱨ ᱛᱮ ᱱᱟᱦᱟᱜ ᱵᱟᱝ ᱠᱚ ᱞᱟᱹᱭ ᱟᱠᱟᱫ ᱠᱤᱱᱟ ᱡᱮ ᱱᱚᱣᱟ ᱫᱚ ᱱᱟᱦᱟᱜ ᱟᱵᱚᱣᱟᱜ ᱯᱟᱨᱟᱵᱽ ᱫᱚ ᱵᱟᱝ ᱠᱟᱱᱟ᱾ ᱟᱹᱠᱤᱱ ᱫᱚ ᱱᱟᱦᱟᱜ ᱠᱤᱱ ᱧᱮᱞ ᱟᱹᱜᱩ ᱟᱠᱟᱫ ᱠᱤᱱ ᱜᱤᱫᱽᱨᱟᱹ ᱠᱷᱚᱱ ᱜᱮ᱾ ᱛᱚ ᱱᱚᱣᱟ ᱠᱩᱠᱞᱤ ᱨᱟᱠᱟᱵᱟ, ᱛᱚ ᱛᱮᱦᱮᱧ ᱩᱱᱠᱤᱱ ᱪᱮᱫᱟᱜ ᱱᱚᱣᱟ ᱡᱤᱱᱤᱥ ᱵᱟᱝᱠᱤᱱ ᱵᱟᱰᱟᱭ ᱞᱮᱜᱼᱟ? ᱪᱮᱫ ᱠᱷᱟᱹᱛᱤᱨ ᱟᱡᱨᱮᱱ ᱟᱭᱳᱼᱵᱟᱵᱟ ᱦᱚᱸ ᱱᱚᱣᱟ ᱠᱟᱛᱷᱟ ᱵᱟᱝᱠᱚ ᱞᱟᱹᱭ ᱵᱩᱴᱟᱹ ᱟᱫ ᱠᱤᱱᱟ? ᱪᱮ ᱟᱡᱨᱮᱱ ᱟᱭᱳᱼᱵᱟᱵᱟ ᱫᱚ ᱱᱚᱣᱟ ᱪᱮᱛᱟᱱ ᱨᱮ ᱜᱚᱲᱚ ᱠᱤᱱ ᱮᱢᱮᱜᱼᱟ? ᱛᱚ ᱠᱟᱛᱷᱟ ᱦᱩᱭᱩᱜ ᱠᱟᱱᱟ, ᱟᱡ ᱨᱮᱱ ᱟᱭᱳ ᱵᱟᱵᱟ ᱚᱱᱠᱟ ᱚᱠᱟ ᱞᱮᱠᱟᱱ ᱚᱵᱚᱥᱛᱷᱟ ᱨᱮ ᱢᱮᱱᱟᱜ ᱠᱤᱱᱟ, ᱚᱱᱟ ᱢᱟ ᱱᱟᱦᱟᱜ ᱵᱟᱝᱵᱚᱱ ᱵᱟᱲᱟᱭ ᱟᱠᱟᱫ᱾ ᱢᱮᱱᱟᱜ ᱠᱤᱱᱟ ᱥᱮ ᱵᱟᱹᱱᱩᱜ ᱠᱤᱱᱟ, ᱚᱱᱟ ᱢᱟ ᱦᱚᱸ ᱱᱟᱦᱟᱜ ᱵᱟᱵᱚᱱ ᱵᱟᱲᱟᱭ ᱟᱠᱟᱫᱼᱟ᱾ ᱛᱚᱵᱮ ᱱᱤᱱᱟᱹᱜ ᱞᱤᱧ ᱵᱟᱲᱟᱭᱟ ᱡᱮ ᱟᱹᱠᱤᱱᱟᱜ ᱵᱮᱵᱷᱟᱨ ᱨᱮᱜᱮ ᱡᱟᱦᱟᱸ ᱵᱟᱲᱟᱭᱚᱜ ᱠᱟᱱᱟ ᱡᱮ ᱟᱹᱠᱤᱱ ᱨᱮᱱ ᱟᱭᱳ ᱵᱟᱵᱟ ᱟᱜ ᱥᱤᱠᱷᱱᱟᱹᱛ ᱫᱚ ᱟᱡ ᱫᱚ ᱵᱟᱭ ᱧᱟᱢ ᱟᱠᱟᱫᱼᱟ᱾ ᱠᱤ ᱱᱚᱰᱮ ᱚᱠᱟ ᱱᱟᱦᱟᱜ ᱵᱚᱱ ᱢᱮᱱᱟ, ᱡᱟᱦᱟᱸ ᱞᱤᱧ ᱟᱸᱡᱚᱢ ᱟᱠᱟᱫᱼᱟ, ᱡᱮ ᱟᱡᱟᱜ ᱚᱲᱟᱜ ᱫᱚ ᱚᱱᱟ ᱵᱟᱝᱨᱤᱯᱩᱥᱤ ᱵᱞᱚᱠ ᱨᱮ, ᱟᱫᱚ ᱱᱚᱰᱮ ᱦᱮᱡ ᱠᱟᱛᱮ ᱪᱟᱸᱫᱣᱟ ᱵᱞᱚᱠ ᱨᱮ ᱚᱠᱟ ᱛᱩᱞᱥᱤᱵᱩᱱᱤ ᱥᱮ ᱚᱠᱟᱨᱮ ᱢᱮᱱᱟᱜ ᱠᱤᱱᱟ᱾ ᱟᱫᱚ ᱚᱱᱟ ᱤᱫᱤ ᱠᱟᱛᱮ ᱱᱚᱰᱮᱧ ᱢᱮᱱᱟ, ᱡᱮᱦᱮᱛᱩ ᱢᱟᱢᱚ ᱚᱲᱟᱜ ᱨᱮ ᱢᱮᱱᱟᱭᱟ, ᱛᱚ ᱢᱟᱢᱚ ᱦᱟᱛᱚᱢᱟᱜ ᱥᱤᱠᱷᱱᱟᱹᱛ ᱫᱚ ᱱᱟᱜ ᱟᱡ ᱪᱮᱛᱟᱱ ᱨᱮᱫᱚ ᱵᱩᱜᱤ ᱚᱨᱥᱚᱝ ᱫᱚ ᱵᱟ ᱵᱩᱜᱤ ᱥᱤᱠᱷᱱᱟᱹᱛ ᱫᱚ ᱱᱟᱜ ᱵᱟᱝᱠᱤᱱ ᱵᱟᱭ ᱯᱟᱲᱟᱣ ᱠᱟᱜᱼᱟ᱾ ᱡᱟᱦᱟᱸ ᱯᱷᱚᱞ ᱠᱤ ᱢᱩᱲᱩᱫ ᱯᱩᱭᱞᱩ ᱨᱮᱵᱚᱱ ᱢᱮᱱᱟ ᱟᱭᱳ ᱵᱟᱵᱟ ᱠᱷᱚᱱ ᱢᱟᱨᱟᱝ ᱜᱩᱨᱩ ᱫᱚ ᱱᱟᱜ ᱱᱚᱣᱟ ᱫᱩᱱᱤᱭᱟᱹ ᱨᱮ ᱵᱟᱹᱱᱩᱜ ᱠᱚᱣᱟ᱾ ᱛᱚ ᱟᱭᱳ ᱵᱟᱵᱟ ᱜᱮ ᱟᱹᱠᱤᱱ ᱫᱚ ᱱᱟᱦᱟᱜ ᱵᱟᱝᱠᱤᱱ ᱥᱤᱠᱷᱟᱹᱣ ᱫᱟᱲᱮ ᱠᱟᱣᱫᱮᱭᱟ, ᱢᱟᱢᱚ ᱦᱟᱛᱚᱢ ᱚᱲᱟᱜ ᱨᱮ ᱡᱮᱦᱮᱛᱩ ᱢᱮᱱᱟᱭᱟ᱾ ᱟᱫᱚ ᱢᱟᱢᱚ ᱦᱟᱛᱚᱢ ᱚᱲᱟᱜ ᱨᱮᱫᱚ ᱱᱟᱜ ᱚᱱᱟ ᱡᱤᱱᱤᱥ ᱫᱚ ᱥᱤᱠᱷᱱᱟᱹᱛ ᱫᱚ ᱢᱟᱢᱚ ᱦᱟᱛᱚᱢ ᱴᱷᱮᱱ ᱠᱷᱚᱱ ᱫᱚ ᱵᱟᱭ ᱧᱮᱞ ᱟᱠᱟᱫᱼᱟ᱾ ᱡᱩᱫᱤ ᱧᱮᱞ ᱟᱠᱟᱫᱼᱟᱭ, ᱛᱟᱦᱚᱞᱮ ᱪᱮᱫ ᱮ ᱧᱮᱞ ᱟᱠᱟᱫᱼᱟ ᱚᱱᱟ ᱢᱟ ᱱᱟᱜ ᱵᱟᱵᱚᱱ ᱞᱟᱹᱭ ᱫᱟᱲᱮᱭᱟᱜᱼᱟ᱾ ᱡᱟᱦᱟᱸ ᱵᱚ ᱟᱡᱟᱜ ᱪᱟᱹᱞᱤ ᱪᱚᱞᱚᱱ, ᱟᱡᱟᱜ ᱟᱪᱟᱨ ᱵᱮᱵᱚᱦᱟᱨ ᱨᱮ ᱡᱟᱦᱟᱸ ᱵᱚᱱ ᱵᱟᱲᱟᱭᱮᱜᱼᱟ, ᱛᱚ ᱱᱩᱭ ᱫᱚ ᱩᱪᱤᱛ ᱥᱤᱠᱠᱷᱟ ᱵᱟ ᱩᱪᱤᱛ ᱢᱟᱱᱮ ᱥᱤᱠᱷᱱᱟᱹᱛ ᱫᱚ ᱵᱟᱭ ᱧᱟᱢ ᱟᱠᱟᱫᱼᱟ ᱟᱭᱳ ᱵᱟᱵᱟ ᱴᱷᱮᱱ ᱠᱷᱚᱱ᱾ ᱡᱟᱦᱟᱸ ᱯᱷᱚᱞ ᱨᱮᱜᱮ ᱛᱮᱦᱮᱧ ᱫᱚ ᱨᱟᱹᱠᱷᱤ ᱯᱟᱨᱟᱵᱽ ᱟᱡ ᱫᱚ ᱵᱟᱡᱟᱨ ᱨᱮ ᱫᱤᱠᱩ ᱠᱚᱣᱟᱜ ᱢᱟᱱᱮ ᱪᱟᱹᱞᱤ ᱪᱚᱞᱚᱱ ᱯᱟᱨᱟᱵᱽ ᱯᱩᱱᱟᱹᱭ ᱪᱮᱛᱟᱱ ᱨᱮ ᱟᱡ ᱫᱚ ᱵᱤᱥᱣᱟᱥ ᱢᱮᱱᱟᱜ ᱛᱟᱭᱟ᱾ ᱛᱚ ᱢᱩᱲ ᱨᱮ ᱯᱩᱭᱞᱩ ᱨᱮ ᱧᱮᱞ ᱞᱮᱠᱷᱟᱱ ᱟᱵᱚᱣᱟᱜ ᱥᱟᱱᱛᱟᱲ ᱥᱚᱢᱟᱡᱽ ᱨᱮᱱᱟᱜ ᱚᱠᱟ ᱛᱟᱵᱚᱱ ᱢᱮᱱᱟᱜᱼᱟ, ᱚᱱᱟ ᱢᱟ ᱱᱟᱦᱟᱜ ᱵᱟᱝ ᱧᱮᱞ ᱠᱟᱛᱮ ᱟᱡ ᱫᱚ ᱚᱠᱟ ᱧᱮᱞ ᱧᱟᱢ ᱟᱠᱟᱫ ᱵᱟᱦᱨᱮ ᱨᱮᱱᱟᱜ, ᱚᱱᱟ ᱦᱚᱸ ᱯᱟᱞᱮ ᱢᱮᱱᱮᱫᱼᱟ ᱫᱤᱠᱩ ᱠᱚ ᱛᱚᱞ ᱡᱚᱜᱟ ᱵᱚᱭᱦᱟ ᱢᱤᱥᱨᱟ᱾ ᱟᱠᱚ ᱫᱚ ᱫᱤᱠᱩ ᱥᱚᱢᱟᱡᱽ ᱨᱮᱫᱚ ᱚᱱᱟ ᱫᱚᱠᱚ ᱫᱚ ᱪᱚᱞ ᱜᱮᱭᱟ᱾ ᱛᱚ ᱟᱵᱚᱣᱟᱜ ᱥᱟᱱᱛᱟᱲ ᱥᱚᱢᱟᱡᱽ ᱨᱮ ᱚᱱᱟ ᱡᱮ ᱛᱤᱱᱟᱹᱝ ᱵᱟᱹᱲᱤᱡ ᱚᱨᱥᱚᱝ ᱟᱨ ᱵᱟᱹᱲᱤᱡ ᱵᱮᱵᱷᱟᱨ ᱠᱟᱱᱟ, ᱱᱚᱣᱟ ᱫᱚ ᱱᱟᱦᱟᱜ ᱩᱱᱤ ᱫᱚ ᱵᱟᱭ ᱴᱷᱤᱠᱟᱹ ᱠᱟᱣᱱᱟ᱾ ᱟᱨ ᱟᱡ ᱨᱮᱱ ᱟᱭᱳ ᱵᱟᱵᱟ ᱦᱚᱸ ᱱᱚᱣᱟ ᱵᱚ ᱤᱫᱤ ᱠᱟᱛᱮ ᱵᱟᱝ ᱠᱚ ᱢᱮᱱ ᱠᱟᱣᱫᱮᱭᱟ᱾ ᱡᱟᱦᱟᱸ ᱯᱚᱨᱮ ᱨᱮᱜᱮ ᱛᱮᱦᱮᱧ ᱟᱵᱚ ᱦᱚᱸ ᱚᱱᱟ ᱪᱮᱛᱟᱱ ᱨᱮ, ᱱᱚᱣᱟ ᱥᱟᱱᱛᱟᱲ ᱥᱚᱢᱟᱡᱽ ᱪᱮᱛᱟᱱ ᱨᱮ ᱟᱵᱚ ᱴᱷᱮᱱ ᱡᱚᱵᱚᱨᱫᱚᱥᱛᱤ ᱚᱱᱟ ᱫᱚᱭ ᱟᱹᱜᱩ ᱠᱟᱛᱮ ᱱᱟᱦᱟᱜ ᱮ ᱟᱫᱮᱨᱮᱫ ᱛᱟᱵᱚᱱᱟ᱾ ᱚᱱᱟ ᱫᱚ ᱵᱟᱝ ᱴᱷᱤᱠ ᱡᱤᱱᱤᱥ ᱠᱟᱱᱟ᱾ ᱛᱚ ᱜᱚᱝᱠᱮ, ᱱᱚᱰᱮ ᱟᱨᱦᱚᱸ ᱱᱟᱦᱟᱜ ᱱᱚᱣᱟ ᱠᱟᱛᱷᱟ ᱠᱚᱠᱤᱱ ᱨᱚᱲ ᱟᱠᱟᱜᱼᱟ ᱡᱮ ᱢᱟᱲᱟᱝ ᱫᱚ ᱱᱟᱦᱟᱜ ᱱᱩᱠᱩ ᱥᱟᱶᱛᱟ ᱥᱩᱥᱟᱹᱨᱤᱭᱟᱹ ᱠᱚ ᱵᱟᱝ ᱠᱚ ᱩᱰᱩᱠᱚᱜᱼᱟ᱾ ᱛᱚ ᱡᱟᱦᱟᱸ ᱡᱚᱦᱚᱜ ᱨᱟᱹᱠᱷᱤ ᱯᱟᱨᱟᱵᱽ ᱠᱚ ᱦᱤᱡᱩᱜᱼᱟ, ᱜᱚᱬᱮᱥ ᱯᱩᱡᱟᱹ, ᱥᱚᱨᱚᱥᱚᱛᱤ ᱯᱩᱡᱟᱹ, ᱱᱚᱜᱼᱚ ᱱᱚᱣᱟ ᱡᱚᱦᱚᱜ ᱜᱮ ᱱᱟᱦᱟᱜ ᱩᱱᱠᱩ ᱟᱠᱚᱣᱟᱜ ᱥᱟᱶᱛᱟ ᱜᱤᱨᱤ ᱫᱚ ᱱᱟᱦᱟᱜ ᱠᱷᱮᱨᱣᱟᱲ ᱠᱚ ᱪᱮᱛᱟᱱ ᱨᱮ, ᱟᱹᱫᱤᱵᱟᱹᱥᱤ ᱠᱚ ᱪᱮᱛᱟᱱ ᱨᱮᱠᱚ ᱩᱰᱩᱠᱟ, ᱫᱮᱠᱷᱟᱣᱟ ᱠᱚ ᱢᱮᱱᱛᱮ, ᱢᱟᱱᱮ ᱫᱚᱠᱚ ᱫᱮᱠᱷᱟᱣᱟ ᱱᱟᱦᱟᱜ ᱠᱚ ᱡᱟᱦᱟᱸ ᱡᱤᱱᱤᱥ ᱮ ᱞᱟᱹᱭ ᱦᱚᱪᱚ ᱟᱠᱟᱜᱼᱟ᱾ ᱛᱚ ᱱᱚᱣᱟ ᱠᱚ ᱤᱫᱤ ᱠᱟᱛᱮ ᱟᱹᱵᱤᱱᱟᱜ ᱨᱟᱭ ᱪᱮᱫ ᱵᱤᱱ ᱮᱢᱮᱜᱼᱟ, ᱡᱟᱦᱟᱸ ᱠᱤ ᱱᱟᱦᱟᱜ ᱢᱤᱫᱴᱟᱝ ᱵᱚᱦᱩᱛ ᱠᱷᱟᱨᱟᱯ ᱡᱤᱱᱤᱥ ᱱᱟᱦᱟᱜ ᱟᱵᱚ ᱥᱚᱢᱟᱡᱽ ᱨᱮ ᱯᱷᱮᱞᱟᱜ ᱞᱟᱹᱜᱤᱫᱚᱜ? ᱛᱚ ᱱᱚᱣᱟ ᱠᱚ ᱤᱫᱤ ᱠᱟᱛᱮ ᱟᱵᱚᱨᱮᱱ ᱡᱟᱦᱟᱸ ᱱᱟᱦᱟᱜ ᱱᱟᱣᱟ ᱯᱤᱲᱦᱤ ᱦᱮᱱᱟᱜ ᱠᱚᱣᱟ, ᱡᱟᱦᱟᱸ ᱛᱤᱱᱟᱹᱜ ᱚᱞ ᱯᱟᱲᱦᱟᱣ ᱜᱤᱫᱽᱨᱟᱹ ᱠᱚ ᱦᱮᱱᱟᱜ ᱠᱚᱣᱟ, ᱱᱩᱠᱩ ᱢᱟ ᱛᱚ ᱱᱟᱦᱟᱜ ᱟᱹᱠᱤᱱᱟᱜ ᱠᱟᱛᱷᱟ ᱱᱤᱛᱚᱜ ᱵᱷᱳᱨ ᱛᱮ ᱟᱹᱠᱤᱱᱟᱜ ᱵᱷᱤᱰᱤᱭᱳ ᱱᱟᱦᱟᱜ 25,000 ᱯᱞᱟᱥ ᱱᱟᱦᱟᱜ ᱠᱚ ᱧᱮᱞ ᱥᱟᱹᱛ ᱠᱮᱫ ᱜᱮᱭᱟ᱾ 25,000 ᱯᱞᱟᱥ ᱠᱚ ᱧᱮᱞ ᱥᱟᱹᱛ ᱠᱮᱫ ᱜᱮᱭᱟ᱾ ᱚᱸᱰᱮ ᱠᱷᱚᱱ 1700, 1800 ᱯᱟᱠᱷᱟ ᱯᱟᱠᱷᱤ ᱫᱚ ᱱᱟᱦᱟᱜ ᱠᱚ ᱠᱩᱥᱤᱭᱟᱜ ᱠᱟᱱᱟ, ᱞᱟᱭᱤᱠ ᱟᱠᱟᱫ ᱛᱟᱹᱠᱤᱱᱟ ᱠᱚ ᱵᱷᱤᱰᱤᱭᱳ᱾ ᱢᱮᱱᱠᱷᱟᱱ ᱱᱚᱣᱟ ᱠᱚ ᱤᱫᱤ ᱠᱟᱛᱮ ᱩᱱᱠᱩ ᱵᱷᱤᱣᱟᱨᱥ ᱠᱚ ᱟᱵᱮᱱ ᱪᱮᱫ ᱵᱮᱱ ᱢᱮᱛᱟ ᱠᱚᱣᱟ, ᱪᱮᱫ ᱞᱮᱠᱟᱛᱮ ᱠᱷᱟᱱ ᱟᱵᱚᱣᱟᱜ ᱥᱚᱢᱟᱡᱽ ᱵᱚ ᱴᱮᱠᱟᱣ ᱫᱟᱨᱟᱢ ᱫᱟᱲᱮᱭᱟᱜᱼᱟ? ᱛᱚ ᱠᱟᱛᱷᱟ ᱦᱩᱭᱩᱜ ᱠᱟᱱᱟ, ᱚᱠᱟ ᱱᱟᱦᱟᱜ ᱠᱤ ᱟᱹᱠᱤᱱ ᱠᱤᱱ ᱢᱮᱱᱮᱫᱼᱟ ᱡᱮ ᱟᱵᱚ ᱥᱚᱢᱟᱡᱽ ᱨᱮᱫᱚ ᱨᱟᱹᱠᱷᱤ ᱯᱟᱨᱟᱵᱽ ᱠᱤ ᱡᱟᱦᱟᱱ ᱯᱟᱨᱟᱵᱽ ᱯᱩᱱᱟᱹᱭ ᱨᱮ ᱢᱟᱱᱟᱣ ᱡᱚᱦᱚᱜ ᱜᱮ ᱥᱟᱶᱛᱟ ᱥᱩᱥᱟᱹᱨᱤᱭᱟᱹ ᱠᱚᱫᱚ ᱠᱚ ᱩᱰᱩᱠᱚᱜᱼᱟ᱾ ᱛᱚᱵᱮ ᱢᱮᱱ ᱞᱮᱠᱷᱟᱱ, ᱢᱮᱱ ᱜᱟᱱ ᱞᱮᱠᱷᱟᱱ ᱫᱚ, ᱢᱮᱱ ᱩᱛᱟᱹᱨᱮᱜᱼᱟ ᱵᱚᱱ ᱡᱮ ᱥᱟᱶᱛᱟ ᱥᱩᱥᱟᱹᱨᱤᱭᱟᱹ ᱡᱟᱦᱟᱸ ᱱᱟᱦᱟᱜ ᱛᱮᱦᱮᱧ ᱱᱩᱠᱩ ᱟᱭᱢᱟ ᱱᱟᱦᱟᱜ ᱮᱴᱟᱜ ᱴᱚᱴᱷᱟ ᱨᱮᱱ ᱡᱟᱦᱟᱸ ᱵᱚᱱ ᱧᱮᱞᱮᱫ ᱠᱚᱣᱟ, ᱵᱟ ᱥᱟᱶᱛᱟ ᱥᱩᱥᱟᱹᱨᱤᱭᱟᱹ ᱢᱮᱱᱛᱮ ᱟᱠᱚ ᱢᱟ ᱱᱟᱦᱟᱜ ᱵᱟᱠᱚ ᱞᱟᱹᱭᱚᱜᱚᱜ ᱠᱟᱱᱟ, ᱛᱚ ᱥᱚᱢᱟᱡᱽ ᱤᱫᱤ ᱠᱟᱛᱮ ᱟᱠᱚ ᱠᱚ ᱱᱟᱦᱟᱜ ᱵᱩᱜᱤ ᱫᱤᱥᱟᱹ ᱟᱨ ᱵᱩᱜᱤ ᱦᱚᱨ ᱰᱟᱦᱟᱨ ᱟᱨ ᱵᱟᱹᱲᱤᱡ ᱦᱚᱨ ᱰᱟᱦᱟᱨ ᱠᱷᱚᱱ ᱠᱚ ᱫᱩᱜᱮᱫ ᱵᱚᱱᱟ, ᱱᱩᱠᱩ ᱜᱮ ᱱᱟᱦᱟᱜ ᱥᱚᱢᱟᱡᱽ ᱥᱩᱥᱟᱹᱨᱤᱭᱟᱹ ᱢᱮᱱᱛᱮ ᱫᱚ ᱵᱚᱱ ᱢᱮᱱᱮᱫ ᱠᱚᱣᱟ᱾ ᱡᱮ ᱥᱚᱢᱟᱡᱽ ᱥᱩᱥᱟᱹᱨᱤᱭᱟᱹ ᱢᱮᱱᱛᱮ ᱡᱮ ᱩᱱᱤ ᱟᱡ ᱢᱤᱫᱴᱟᱝ ᱯᱚᱨᱤᱪᱚᱭ ᱤᱫᱤ ᱠᱟᱛᱮ ᱵᱟ ᱦᱚᱴᱚᱜ ᱨᱮ ᱢᱤᱫᱴᱟᱝ ᱯᱞᱟᱵᱚᱨᱰ ᱥᱟᱵ ᱠᱟᱛᱮ ᱡᱮ ᱫᱟᱬᱟᱱᱟ, ᱤᱧ ᱫᱚ ᱥᱩᱥᱟᱹᱨᱤᱭᱟᱹ ᱠᱟᱹᱱᱟᱹᱧ, ᱱᱚᱣᱟ ᱴᱚᱞᱟ ᱴᱚᱞᱟ ᱜᱚᱴᱟᱧ ᱫᱟᱬᱟᱱ ᱠᱟᱱᱟ ᱟᱨ ᱜᱚᱴᱟ ᱜᱮ ᱱᱚᱣᱟ ᱠᱟᱛᱷᱟᱭ ᱞᱟᱹᱭ ᱟᱹᱪᱩᱨᱟ, ᱤᱧ ᱫᱚ ᱥᱚᱢᱟᱡᱽ ᱥᱩᱥᱟᱹᱨᱤᱭᱟᱹ ᱠᱟᱹᱱᱟᱹᱧ, ᱦᱟᱱᱟ ᱱᱟᱣᱟ, ᱱᱚᱣᱟ ᱵᱚᱱᱫ ᱯᱮ, ᱱᱟᱣᱟ ᱵᱚᱱᱫ ᱯᱮ, ᱚᱱᱠᱟ ᱢᱟᱱᱮ ᱰᱷᱟᱢᱯᱟ ᱜᱚᱜ ᱟᱛᱮ ᱠᱤ ᱴᱟᱢᱟᱠ ᱛᱩᱢᱫᱟᱜ ᱜᱚᱜ ᱟᱛᱮ ᱡᱮ ᱞᱟᱹᱭ ᱟᱹᱪᱩᱨᱟ, ᱱᱚᱣᱟ ᱠᱟᱛᱷᱟ ᱫᱚ ᱵᱟᱝ ᱠᱟᱱᱟ᱾ ᱛᱚ ᱯᱩᱭᱞᱩ ᱨᱮ ᱟᱡ ᱵᱟᱲᱟᱭ ᱛᱮ ᱦᱩᱭ ᱟᱭᱟ, ᱟᱠᱚ ᱴᱚᱞᱟ ᱨᱮ, ᱡᱟᱦᱟᱸ ᱴᱚᱞᱟ ᱨᱮ ᱚᱠᱟ ᱛᱩᱨᱥᱤ ᱵᱩᱱᱤ ᱨᱮ ᱢᱮᱱᱟᱭᱟ, ᱚᱸᱰᱮ ᱜᱮ ᱯᱩᱭᱞᱩ ᱟᱠᱚᱨᱤᱱ ᱢᱟᱹᱡᱷᱤ ᱢᱟᱯᱟᱧᱡᱤ ᱜᱮᱛᱚ ᱯᱩᱭᱞᱩ ᱢᱟᱨᱟᱝ ᱥᱩᱥᱟᱹᱨᱤᱭᱟᱹ ᱢᱟ᱾ ᱩᱱᱠᱩ ᱜᱮᱠᱚ ᱦᱩᱭᱩᱜ ᱠᱟᱱᱟ ᱥᱚᱢᱟᱡᱽ ᱨᱤᱱ ᱥᱩᱥᱟᱹᱨᱤᱭᱟᱹ, ᱞᱟᱹᱣᱲᱤᱭᱟᱹ᱾ ᱩᱱᱠᱩ ᱜᱮ ᱱᱚᱣᱟ ᱥᱚᱢᱟᱡᱽ ᱨᱮᱱᱟᱜ ᱰᱷᱚᱸᱜᱟ ᱫᱚ ᱱᱟᱦᱟᱜ ᱩᱱᱠᱩᱣᱟᱜ ᱛᱤ ᱨᱮ, ᱵᱟ ᱞᱟᱹᱣᱲᱤᱭᱟᱹ ᱴᱷᱮᱸᱜᱟ ᱫᱚ ᱱᱟᱦᱟᱜ ᱩᱱᱠᱩ ᱜᱮᱠᱚ ᱥᱟᱵ ᱟᱠᱟᱜᱼᱟ᱾ ᱥᱚᱢᱟᱡᱽ ᱴᱚᱞᱟ ᱨᱮ, ᱟᱠᱚ ᱴᱚᱞᱟ ᱨᱮ, ᱵᱟ ᱟᱡ ᱚᱠᱟ ᱴᱚᱞᱟ ᱨᱮ ᱢᱮᱱᱟᱭᱟ, ᱚᱱᱟ ᱴᱚᱞᱟ ᱨᱮ ᱢᱟᱹᱡᱷᱤ ᱢᱟᱯᱟᱧᱡᱤ, ᱟᱠᱚ ᱴᱚᱞᱟ ᱨᱮ, ᱵᱟ ᱟᱡ ᱢᱟᱹᱢᱤ ᱦᱟᱛᱚᱢ ᱠᱤ ᱟᱡ ᱨᱮᱱ ᱵᱚᱭᱦᱟ ᱠᱚᱨᱮᱱ ᱡᱟᱦᱟᱸᱭ ᱜᱮ ᱱᱟᱦᱟᱜ ᱠᱚ ᱜᱤᱫᱽᱨᱟᱹ ᱠᱚ ᱦᱩᱭᱮᱱ, ᱯᱤᱫᱽᱨᱟᱹ ᱠᱚ ᱦᱩᱭᱮᱱ, ᱵᱤᱦᱟ ᱦᱩᱭᱮᱱ, ᱵᱟᱯᱞᱟ ᱦᱩᱭᱮᱱ, ᱮᱱ ᱠᱤ ᱪᱷᱩᱛ ᱮᱱ, ᱪᱷᱟᱹᱴᱭᱟᱹᱨ ᱮᱱ, ᱛᱮᱞ ᱰᱟᱦᱟᱱ ᱮᱱ, ᱵᱷᱟᱸᱰᱟᱱ ᱮᱱ, ᱚᱠᱟ ᱠᱟᱹᱢᱤ ᱦᱟᱨᱟ ᱠᱚ ᱛᱚᱨᱟᱣᱮᱜᱼᱟ, ᱩᱱᱠᱩ ᱜᱮᱛᱚ ᱥᱩᱥᱟᱹᱨᱤᱭᱟᱹ᱾ ᱟᱨ ᱥᱩᱥᱟᱹᱨᱤᱭᱟᱹ ᱢᱮᱱᱛᱮ ᱫᱚ ᱚᱱᱟ ᱟᱞᱮ ᱠᱚᱦᱚᱸ ᱞᱮ ᱵᱟᱝ ᱠᱟᱱᱟ, ᱥᱮ ᱟᱨ ᱚᱠᱚᱭ ᱞᱟᱹᱭᱚᱜ ᱠᱟᱱᱟ ᱥᱩᱥᱟᱹᱨᱤᱭᱟᱹ, ᱚᱱᱠᱟ ᱢᱮᱱᱛᱮ ᱫᱚ ᱵᱟᱝ ᱠᱟᱱᱟ᱾ ᱩᱱᱠᱩ ᱜᱮᱛᱚ ᱯᱩᱭᱞᱩ ᱥᱩᱥᱟᱹᱨᱤᱭᱟᱹ, ᱩᱱᱠᱩ ᱜᱮᱛᱚ ᱟᱡ ᱥᱚᱱᱢᱟᱱ ᱮᱢᱚᱜ ᱢᱟ ᱟᱹᱣᱨᱤ ᱵᱟᱲᱟᱭ, ᱩᱱᱠᱩ ᱜᱮᱛᱚ ᱟᱹᱣᱨᱤ ᱥᱚᱱᱢᱟᱱ ᱮᱢ ᱢᱟᱭ ᱠᱟᱱᱟ, ᱩᱱᱠᱩᱣᱟᱜ ᱠᱟᱛᱷᱟ ᱢᱟᱱᱟᱣ ᱵᱟᱛᱟᱣ ᱠᱟᱛᱮ ᱛᱟᱦᱮᱱ ᱢᱟ ᱟᱹᱣᱨᱤ ᱪᱮᱫ ᱡᱚᱜᱟᱭ ᱯᱩᱭᱞᱩ ᱨᱮ᱾ ᱯᱩᱭᱞᱩ ᱨᱤᱧ ᱢᱮᱱᱟ, ᱟᱠᱚ ᱴᱚᱞᱟ ᱨᱮ ᱢᱟᱹᱡᱷᱤ ᱢᱟᱯᱟᱧᱡᱤ ᱦᱚᱸ ᱛᱤᱥ ᱡᱚ ᱟᱠᱚ ᱴᱚᱞᱟ ᱨᱮ ᱟᱭᱳᱡᱚᱱ ᱠᱟᱛᱮ ᱟᱠᱚ ᱨᱟᱹᱠᱷᱤ ᱠᱚ ᱛᱚᱞ ᱟᱠᱟᱫᱼᱟ ᱠᱤ? ᱱᱚᱝᱠᱟ ᱢᱟᱹᱡᱷᱤ ᱢᱟᱯᱟᱧᱡᱤ ᱠᱚ ᱞᱟᱹᱭ ᱟᱠᱟᱫ ᱠᱚᱣᱟ ᱡᱮ ᱟᱯᱮ ᱫᱚ ᱴᱚᱞᱟ ᱴᱚᱞᱟ ᱨᱮ, ᱚᱲᱟᱜ ᱚᱲᱟᱜ ᱨᱮ ᱡᱷᱚᱛᱚ ᱜᱮ ᱨᱟᱹᱠᱷᱤ ᱯᱟᱨᱟᱵᱽ ᱢᱟᱱᱟᱣ ᱯᱮ, ᱥᱮ ᱥᱚᱦᱨᱟᱭ ᱯᱟᱨᱟᱵᱽ ᱢᱟᱱᱟᱣ ᱯᱮ, ᱥᱮ ᱥᱟᱠᱨᱟᱛ ᱯᱟᱨᱟᱵᱽ ᱢᱟᱱᱟᱣ ᱯᱮ, ᱥᱮ ᱨᱚᱡᱚ ᱯᱟᱨᱟᱵᱽ ᱢᱟᱱᱟᱣ ᱯᱮ, ᱥᱮ ᱜᱚᱢᱦᱟ ᱯᱟᱨᱟᱵᱽ ᱢᱟᱱᱟᱣ ᱯᱮ ᱢᱮᱱᱛᱮ ᱫᱚ ᱴᱚᱞᱟ ᱨᱤᱱ ᱢᱟᱯᱟᱧᱡᱤ ᱠᱚ ᱦᱮᱡ ᱠᱟᱛᱮ ᱟᱠᱚ ᱠᱚ ᱞᱟᱹᱭ ᱟᱠᱚ ᱠᱟᱱᱟ ᱫᱤᱱ ᱜᱮ᱾ ᱛᱚ ᱢᱟᱲᱟᱝ ᱨᱮ, ᱢᱟᱲᱟᱝ ᱠᱷᱚᱱ ᱴᱚᱞᱟ ᱨᱮᱭᱟᱜ ᱢᱤᱫᱴᱟᱝ ᱥᱩᱥᱟᱹᱨ ᱰᱟᱦᱟᱨ ᱢᱮᱱᱟᱜᱼᱟ, ᱥᱩᱥᱟᱹᱨ ᱨᱟᱭᱨᱤᱛ ᱠᱚ ᱛᱚᱞ ᱟᱠᱟᱜᱼᱟ ᱥᱮᱫᱟᱭ ᱠᱷᱚᱱ ᱜᱮ, ᱡᱮ ᱟᱵᱚ ᱫᱚ ᱱᱤᱱᱟᱹᱝ ᱛᱟᱹᱨᱤᱠᱷ ᱨᱮᱫᱚ, ᱱᱤᱱᱟᱹᱝ ᱪᱟᱸᱫᱚ ᱨᱮᱱᱟᱜ ᱱᱤᱱᱟᱹᱝ ᱫᱤᱱ ᱨᱮᱫᱚ ᱥᱚᱦᱨᱟᱭ ᱵᱚᱱ ᱢᱟᱱᱟᱣᱟ, ᱪᱟᱸᱫᱚ ᱨᱮᱱᱟᱜ ᱩᱣᱟᱹᱥ ᱨᱮᱫᱚ ᱥᱚᱦᱨᱟᱭ ᱵᱚᱱ ᱢᱟᱱᱟᱣᱟ, ᱪᱟᱸᱫᱚ ᱨᱮᱱᱟᱜ ᱱᱤᱱᱟᱹᱜ ᱫᱤᱱ ᱨᱮᱫᱚ ᱥᱟᱠᱨᱟᱛ ᱵᱚᱱ ᱢᱟᱱᱟᱣᱟ, ᱪᱟᱸᱫᱚ ᱨᱮᱱᱟᱜ ᱱᱤᱱᱟᱹᱝ ᱫᱤᱱ ᱨᱮᱫᱚ ᱟᱵᱚ ᱢᱟᱜ ᱢᱚᱬᱮ ᱵᱚᱱ ᱵᱚᱸᱜᱟᱜᱼᱟ, ᱵᱟᱦᱟ ᱵᱚᱱ ᱵᱚᱸᱜᱟᱜᱼᱟ, ᱢᱟᱜᱽ ᱵᱚᱱ ᱵᱚᱸᱜᱟᱜᱼᱟ, ᱮᱢᱟᱱ ᱛᱮᱢᱟᱱ ᱡᱟᱦᱟᱱᱟᱜ ᱥᱚᱢᱟᱡᱽ ᱨᱤᱱ ᱡᱟᱦᱟᱸ ᱠᱚ ᱟᱠᱚ ᱴᱚᱞᱟ ᱨᱤᱱ ᱢᱟᱹᱡᱷᱤ ᱢᱟᱯᱟᱧᱡᱤ ᱠᱚ ᱨᱟᱭ ᱠᱚ ᱵᱮᱱᱟᱣᱮᱫᱼᱟ, ᱚᱱᱟ ᱜᱮ ᱱᱟᱦᱟᱜ ᱟᱵᱚ ᱢᱟᱱᱟᱣ ᱵᱟᱛᱟᱣ ᱠᱟᱛᱮ ᱵᱚᱱ ᱛᱟᱦᱮᱱ ᱠᱟᱱᱟ᱾ ᱛᱚ ᱱᱚᱣᱟ ᱠᱩᱞᱤ ᱥᱟᱱᱟᱧ ᱠᱟᱱᱟ ᱡᱮ ᱟᱡ ᱱᱚᱣᱟ ᱤᱫᱤ ᱠᱟᱛᱮ ᱟᱠᱚ ᱢᱟᱯᱟᱧᱡᱤ ᱠᱚ ᱛᱤᱥ ᱟᱡ ᱨᱟᱹᱠᱷᱤ ᱯᱟᱨᱟᱵᱽ ᱠᱚ ᱞᱟᱹᱭ ᱠᱟᱣᱫᱮᱭᱟ ᱢᱮᱱᱛᱮ ᱟᱡ ᱨᱟᱹᱠᱷᱤ ᱡᱮ ᱵᱚᱭᱦᱟ ᱢᱤᱥᱨᱟ ᱠᱚ ᱛᱚᱞᱮᱜᱼᱟ, ᱟᱡ ᱛᱮᱦᱮᱧ ᱱᱚᱣᱟᱭ ᱪᱷᱟᱨᱟᱣᱮᱜᱼᱟ, ᱛᱤᱥᱚᱜ ᱠᱚ ᱢᱟᱹᱡᱷᱤ ᱢᱟᱯᱟᱧᱡᱤ ᱠᱚ ᱞᱟᱹᱭ ᱠᱟᱣᱫᱮᱭᱟ? ᱛᱚ ᱯᱩᱭᱞᱩ ᱫᱚ ᱦᱩᱭᱩᱜ ᱠᱟᱱᱟ ᱩᱱᱠᱩ ᱜᱮ ᱦᱩᱭᱩᱜ ᱠᱟᱱᱟ ᱠᱚ ᱯᱩᱭᱞᱩ ᱨᱮ ᱢᱟᱨᱟᱝ ᱥᱩᱥᱟᱹᱨᱤᱭᱟᱹ ᱫᱚ, ᱩᱱᱠᱩ ᱜᱮ ᱟᱡ ᱨᱮᱱ ᱥᱩᱥᱟᱹᱨᱤᱭᱟᱹ, ᱩᱱᱠᱩ ᱜᱮ ᱢᱟᱱᱟᱣ ᱵᱟᱛᱟᱣ ᱛᱮ ᱦᱩᱭ ᱟᱭᱟ᱾ ᱟᱨ ᱚᱱᱟ ᱵᱟᱝ ᱢᱟᱱᱟᱣ ᱵᱟᱛᱟᱣ ᱠᱟᱛᱮ ᱛᱮᱦᱮᱧ ᱟᱵᱚ ᱥᱚᱢᱟᱡᱽ ᱨᱮ ᱢᱟᱹᱡᱷᱤ ᱢᱟᱯᱟᱧᱡᱤ ᱴᱷᱮᱱᱮ ᱞᱟᱹᱭᱮᱜᱼᱟ ᱠᱤ ᱫᱤᱥᱚᱢ ᱦᱚᱲ ᱴᱷᱮᱱᱮ ᱞᱟᱹᱭᱮᱜᱼᱟ, ᱵᱚᱭᱦᱟ ᱢᱤᱥᱨᱟ ᱢᱤᱫᱴᱟᱝ ᱥᱩᱛᱟᱹᱢ ᱛᱮ ᱛᱚᱞ ᱠᱟᱛᱮ ᱵᱚᱭᱦᱟ ᱢᱤᱥᱨᱟ ᱨᱮᱱᱟᱜ ᱥᱟᱹᱜᱟᱹᱭ ᱫᱚ ᱵᱟᱝ ᱠᱟᱱᱟ᱾ ᱟᱨ ᱚᱱᱟ ᱜᱮ ᱱᱟᱦᱟᱜ ᱟᱡ ᱮ ᱢᱮᱱᱮᱜᱼᱟ, ᱱᱚᱣᱟ ᱫᱚ ᱨᱟᱹᱠᱷᱤ ᱯᱟᱨᱟᱵᱽ ᱟᱵᱚ ᱥᱚᱢᱟᱡᱽ ᱨᱮᱜᱮ ᱢᱮᱱᱟᱜᱼᱟ᱾ ᱫᱤᱠᱩ ᱥᱚᱢᱟᱡᱽ ᱥᱟᱶᱛᱟ ᱵᱷᱤᱛᱤᱨ ᱨᱮ ᱢᱤᱫᱴᱟᱝ ᱟᱹᱰᱤ ᱨᱚᱠᱚᱢ ᱠᱟᱛᱷᱟ ᱪᱚᱞ ᱢᱮᱱᱟᱜᱼᱟ᱾ ᱛᱚ ᱚᱠᱟ ᱫᱚ ᱥᱟᱶᱛᱟ ᱨᱮᱭᱟᱜ ᱠᱟᱛᱷᱟ ᱠᱟᱱᱟ, ᱚᱠᱟ ᱫᱚ ᱥᱚᱢᱟᱡᱽ ᱨᱮᱭᱟᱜ ᱠᱟᱛᱷᱟ ᱠᱟᱱᱟ, ᱟᱨ ᱚᱠᱟ ᱫᱚ ᱵᱟᱦᱨᱮ ᱥᱚᱢᱟᱡᱽ ᱨᱮᱭᱟᱜ ᱠᱟᱛᱷᱟ᱾ ᱟᱵᱚ ᱡᱩᱫᱤ ᱵᱚᱱ ᱢᱮᱱᱟ ᱢᱮᱱᱠᱷᱟᱱ ᱫᱚ, ᱟᱵᱚ ᱢᱩᱥᱞᱟᱹ ᱥᱚᱢᱟᱡᱽ ᱨᱮᱭᱟᱜ ᱟᱠᱚ ᱫᱚ ᱠᱩᱲᱤ ᱦᱚᱯᱚᱱ ᱠᱚᱫᱚ ᱟᱠᱚ ᱵᱩᱨᱠᱷᱟ ᱠᱚ ᱦᱚᱨᱚᱜᱟ᱾ ᱚᱱᱟ ᱢᱮᱱᱛᱮ ᱡᱮ ᱵᱩᱨᱠᱷᱟ ᱦᱚᱨᱚᱜ ᱟᱵᱚ ᱥᱚᱢᱟᱡᱽ ᱨᱮᱱ ᱦᱚᱲᱮ ᱡᱚᱵᱚᱨᱫᱚᱥᱛᱤ ᱞᱟᱜᱟᱣ ᱠᱚᱣᱟᱭ, ᱡᱮ ᱟᱯᱮ ᱠᱩᱲᱤ ᱦᱚᱯᱚᱱ ᱦᱚᱸ ᱵᱚᱭᱦᱟ ᱠᱚ ᱢᱤᱥᱨᱟ ᱠᱚ, ᱟᱭᱳ ᱠᱚ, ᱱᱩᱠᱩ ᱠᱚᱫᱚ ᱟᱯᱮ ᱵᱩᱨᱠᱷᱟ ᱦᱚᱨᱚᱜ ᱯᱮ, ᱚᱱᱠᱟ ᱠᱤ ᱦᱩᱭᱩᱜᱼᱟ? ᱛᱚ ᱚᱱᱟ ᱤᱫᱤ ᱠᱟᱛᱮ ᱛᱮᱦᱮᱧ ᱱᱟᱦᱟᱜ ᱱᱩᱠᱩ ᱟᱠᱚ ᱡᱮ ᱡᱟᱦᱟᱸ ᱢᱤᱫᱴᱟᱝ ᱯᱳᱥᱴ ᱤᱫᱤ, ᱚᱱᱟ ᱨᱟᱹᱠᱷᱤ ᱯᱚᱨᱚᱵᱽ ᱤᱫᱤ ᱠᱟᱛᱮ ᱡᱟᱦᱟᱱᱟᱜ ᱢᱤᱫᱴᱟᱝ ᱯᱳᱥᱴ ᱞᱮᱜᱼᱟ, ᱛᱚ ᱫᱤᱥᱚᱢ ᱦᱚᱲ ᱟᱨ ᱠᱤᱪᱷᱤ ᱜᱟᱱ ᱟᱡ ᱞᱮᱵᱩᱞ ᱨᱮᱱ ᱦᱚᱲ ᱚᱠᱚᱭ ᱠᱟᱱᱟ ᱠᱚ, ᱟᱡ ᱞᱮᱵᱩᱞ ᱨᱮᱱ ᱟᱡᱟᱜ ᱵᱚᱭᱚᱥ ᱨᱮᱱᱟᱜ ᱥᱚᱢᱚᱠᱚᱠᱷᱚ ᱦᱚᱲ ᱚᱠᱚᱭ ᱠᱚ ᱠᱟᱱᱟ ᱠᱚ, ᱩᱱᱠᱩ ᱫᱚ ᱢᱚᱡᱟ ᱫᱷᱟᱨᱟ ᱧᱚᱜ ᱵᱩᱡᱷᱟᱹᱣ ᱠᱟᱛᱮ ᱠᱤᱪᱷᱤ ᱜᱟᱱ ᱫᱚ ᱦᱚᱭᱛᱳ ᱚᱱᱟ ᱫᱚᱠᱚ ᱥᱟᱵᱥᱠᱨᱟᱭᱤᱵ ᱟᱠᱟᱫᱼᱟ, ᱠᱤᱪᱷᱤ ᱜᱟᱱ ᱠᱚ ᱧᱮᱞ ᱟᱠᱟᱫᱼᱟ, ᱟᱨ ᱠᱤᱪᱷᱤ ᱜᱟᱱ ᱠᱚ ᱥᱚᱢᱚᱨᱛᱷᱚᱱ ᱟᱠᱟᱫᱮ ᱜᱮᱭᱟ᱾ ᱢᱮᱱᱠᱷᱟᱱ ᱮᱠᱪᱩᱭᱮᱞᱤ ᱟᱵᱚ ᱱᱩᱠᱩ ᱡᱩᱣᱟᱹᱱ ᱠᱚ ᱟᱨ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱟᱨ ᱡᱩᱫᱤ ᱵᱩᱫᱽᱫᱷᱤᱡᱤᱵᱤ ᱠᱚ ᱡᱟᱦᱟᱸ ᱜᱮ ᱢᱮᱱᱟᱜ ᱠᱚᱣᱟ, ᱱᱩᱠᱩ ᱠᱚ ᱧᱮᱞᱟ ᱢᱮᱱᱠᱷᱟᱱ ᱫᱚ ᱱᱚᱣᱟ ᱡᱤᱱᱤᱥ ᱫᱚ ᱴᱷᱤᱠ ᱡᱩᱫᱤ ᱜᱟᱹᱦᱤᱨ ᱛᱮ ᱱᱚᱣᱟ ᱡᱤᱱᱤᱥ ᱠᱚ ᱩᱭᱦᱟᱹᱨᱟ ᱢᱮᱱᱠᱷᱟᱱ ᱫᱚ ᱩᱱᱠᱩ ᱫᱚ ᱠᱚᱱᱥᱤ ᱯᱨᱚᱠᱟᱨ ᱵᱟᱠᱚ ᱥᱚᱢᱚᱨᱛᱷᱚᱱ ᱟᱠᱟᱫᱮᱭᱟ᱾ ᱠᱷᱟᱹᱞᱤ ᱮᱱᱴᱟᱨᱴᱮᱱᱢᱮᱱᱴ ᱦᱤᱥᱟᱹᱵ ᱛᱮ ᱚᱠᱚᱭ ᱠᱚ ᱤᱭᱩᱡᱽ ᱮᱜᱼᱟ ᱟᱨ ᱵᱮᱵᱷᱟᱨᱮᱜᱼᱟ ᱠᱚ ᱚᱱᱟ ᱟᱵᱚ ᱱᱚᱣᱟ ᱨᱳᱥᱴ ᱵᱷᱤᱰᱤᱭᱳ ᱫᱚ ᱱᱟᱦᱟᱜ, ᱩᱱᱠᱩ ᱠᱚ ᱤᱫᱤ ᱠᱟᱛᱮ ᱱᱟᱦᱟᱜ ᱚᱱᱟ ᱫᱚᱠᱚ ᱞᱟᱭᱤᱠ ᱟᱠᱟᱣᱟᱫᱮᱭᱟ, ᱦᱟᱱᱟ ᱱᱟᱣᱟ ᱠᱤᱪᱷᱩ ᱜᱟᱱ ᱠᱚ ᱥᱚᱢᱚᱨᱛᱷᱚᱱ ᱧᱚᱜ ᱟᱠᱟᱫᱮᱭᱟ᱾ ᱢᱮᱱᱠᱷᱟᱱ ᱡᱩᱫᱤ ᱮᱠᱪᱩᱭᱮᱞᱤ ᱵᱚᱱ ᱧᱮᱞᱟ ᱢᱮᱱᱠᱷᱟᱱ ᱫᱚ ᱱᱤᱛᱚᱜ ᱱᱟᱦᱟᱜ ᱢᱟᱹᱡᱷᱤ ᱢᱟᱯᱟᱧᱡᱤ ᱠᱚ ᱤᱫᱤ ᱠᱟᱛᱮ ᱟᱡ ᱪᱮᱛᱟᱱ ᱨᱮ ᱟᱹᱰᱤ ᱜᱟᱱ ᱱᱟᱦᱟᱜ ᱢᱟᱱᱮ ᱚᱱᱠᱟ ᱱᱟᱦᱟᱜ ᱯᱚᱫᱚᱠᱷᱮᱯ ᱦᱟᱛᱟᱣ ᱟᱠᱟᱱᱟ᱾ ᱚᱱᱟ ᱯᱚᱫᱚᱠᱷᱮᱯ ᱡᱩᱫᱤ ᱱᱚᱣᱟ ᱥᱚᱢᱟᱡᱽ ᱠᱷᱚᱱ ᱱᱤᱛᱚᱜ ᱱᱟᱦᱟᱜ ᱠᱚ ᱮᱠᱥᱚᱱ ᱠᱚ ᱦᱟᱛᱟᱣᱟ ᱢᱮᱱᱠᱷᱟᱱ ᱫᱚ ᱱᱩᱠᱩ ᱚᱠᱚᱭ ᱱᱟᱦᱟᱜ ᱟᱡ ᱠᱚ ᱥᱚᱢᱚᱨᱛᱷᱚᱱ ᱟᱠᱟᱫᱮᱭᱟ, ᱩᱱᱠᱩ ᱥᱚᱢᱚᱨᱛᱷᱚᱱ ᱦᱚᱸᱠᱚ ᱵᱟᱯᱚᱥᱟ ᱟᱠᱚ, ᱨᱩᱣᱟᱹᱲ ᱟᱠᱚ ᱡᱮ ᱥᱟᱹᱨᱤᱜᱮ ᱱᱚᱣᱟ ᱡᱤᱱᱤᱥ ᱫᱚ ᱴᱷᱤᱠ ᱜᱮᱭᱟ ᱜᱚᱝᱠᱮ, ᱟᱫᱚ ᱟᱵᱚ ᱥᱚᱢᱟᱡᱽ ᱨᱮᱱ ᱱᱚᱣᱟ ᱢᱮᱱ ᱥᱟᱱᱟ ᱞᱤᱧᱟ, ᱱᱤᱛᱚᱜ ᱵᱷᱳᱨ ᱛᱮ ᱱᱟᱦᱟᱜ ᱟᱹᱠᱤᱱ ᱞᱟᱹᱜᱤᱫ ᱛᱮ ᱪᱮᱫ ᱪᱮᱫ ᱯᱚᱫᱚᱠᱷᱮᱯ ᱠᱚ ᱦᱟᱛᱟᱣ ᱟᱠᱟᱱᱟ? ᱢᱮᱱᱫᱚ ᱱᱟᱦᱟᱜ ᱱᱤᱛᱚᱜ ᱦᱚᱸ ᱟᱹᱵᱤᱱ ᱫᱚ ᱟᱵᱚ ᱢᱚᱭᱩᱨᱵᱷᱚᱸᱡᱽ ᱡᱮᱞᱟ ᱨᱮᱱ ᱱᱟᱦᱟᱜ ᱢᱤᱫᱴᱟᱝ ᱯᱮᱥᱟ ᱯᱨᱮᱥᱤᱰᱮᱱᱴ ᱠᱟᱱᱟ ᱵᱤᱱ ᱱᱟᱦᱟᱜ ᱡᱮᱞᱟ ᱨᱮᱱ᱾ ᱛᱚ ᱟᱹᱵᱤᱱᱟᱜ ᱜᱟᱶᱛᱟ ᱯᱟᱦᱴᱟ ᱥᱮᱫ ᱠᱷᱚᱱ ᱪᱮᱫ ᱪᱮᱫ ᱠᱚ ᱟᱡ ᱞᱟᱹᱜᱤᱫ ᱛᱮ ᱯᱚᱫᱚᱠᱷᱮᱯ ᱦᱟᱛᱟᱣ ᱟᱠᱟᱱᱟ ᱟᱨ ᱛᱤᱱᱟᱹᱜ ᱫᱷᱟᱹᱨᱤᱡ ᱠᱟᱛᱷᱟ ᱠᱚ ᱥᱮᱱ ᱟᱠᱟᱱᱟ? ᱪᱮᱫ ᱩᱱᱤᱭᱟᱜ ᱚᱲᱟᱜ ᱫᱷᱟᱹᱨᱤᱡ ᱠᱟᱛᱷᱟ ᱥᱮᱴᱮᱨᱮᱱᱟ ᱠᱤ ᱟᱹᱣᱨᱤ ᱥᱮᱴᱮᱨᱚᱜᱼᱟ? ᱪᱮᱫ ᱢᱟᱫᱽᱫᱷᱚᱢ ᱛᱮ ᱱᱟᱦᱟᱜ ᱟᱡ ᱴᱷᱮᱱ ᱥᱮᱴᱮᱨ ᱨᱮᱭᱟᱜ ᱵᱚ ᱡᱟᱹᱨᱤ ᱟᱠᱟᱫᱼᱟ? ᱦᱳᱭ, ᱵᱟᱝᱟ, ᱥᱮᱴᱮᱨ ᱦᱩᱭ ᱟᱠᱟᱱ ᱜᱮᱭᱟ᱾ ᱟᱫᱚ ᱟᱡᱟᱜ ᱚᱲᱟᱜ ᱦᱟᱹᱵᱤᱡ ᱦᱚᱸ ᱱᱟᱜ ᱠᱟᱛᱷᱟ ᱪᱟᱞᱟᱣ ᱟᱠᱟᱱ ᱜᱮᱭᱟ᱾ ᱮᱵᱚᱝ ᱢᱟᱹᱡᱷᱤ ᱦᱟᱲᱟᱢ ᱴᱷᱮᱱ ᱱᱟᱜ ᱚᱠᱚᱭ ᱢᱟᱹᱡᱷᱤ ᱵᱟᱵᱟ ᱚᱠᱚᱭ ᱠᱟᱱᱟ ᱠᱚ, ᱩᱱᱤ ᱢᱟᱹᱡᱷᱤ ᱵᱟᱵᱟ ᱥᱟᱞᱟᱜ ᱜᱟᱯᱟᱞᱢᱟᱨᱟᱣ ᱚᱞᱨᱮᱰᱤ ᱱᱟᱦᱟᱜ ᱠᱚ ᱠᱟᱹᱢᱤ ᱟᱠᱟᱫ ᱛᱟᱵᱚᱱᱟ᱾ ᱛᱚ ᱟᱹᱞᱤᱧ ᱫᱚ ᱱᱟᱦᱟᱜ ᱵᱟᱹᱞᱤᱧ ᱪᱟᱞᱟᱣᱟ, ᱟᱨ ᱟᱵᱚᱨᱮᱱ ᱜᱟᱶᱛᱟ ᱠᱷᱚᱱᱟᱜ ᱠᱚ ᱪᱟᱞᱟᱣ ᱟᱠᱟᱱᱟ᱾ ᱛᱚ ᱟᱥᱮᱠᱟ ᱛᱚᱨᱚᱯ ᱛᱮ ᱱᱟᱦᱟᱜ ᱥᱩᱨᱡᱚ ᱢᱳᱦᱚᱱ ᱜᱚᱢᱠᱮ ᱛᱟᱹᱠᱤᱱ ᱦᱚᱞᱟ ᱠᱤᱱ ᱪᱟᱞᱟᱣ ᱞᱮᱱᱟ, ᱪᱮᱫ ᱠᱤᱱ ᱪᱤᱠᱟᱹ ᱟᱹᱜᱩ ᱟᱠᱟᱫᱼᱟ ᱟᱨ ᱪᱮᱫ ᱤᱫᱤ ᱠᱟᱛᱮ ᱱᱟᱦᱟᱜ ᱠᱟᱹᱢᱤ ᱦᱚᱨᱟ ᱠᱤᱱ ᱢᱟᱲᱟᱝ ᱠᱟᱜᱼᱟ᱾ ᱛᱚ ᱱᱤᱭᱟᱹ ᱫᱚ ᱱᱟᱦᱟᱜ ᱵᱟᱹᱞᱤᱧ ᱵᱟᱰᱟᱭ ᱜᱚᱫ ᱟᱠᱟᱫᱼᱟ, ᱵᱟᱰᱟᱭᱟᱞᱤᱧ ᱟᱹᱰᱤ ᱞᱟᱜᱮ ᱫᱚ ᱱᱟᱦᱟᱜ ᱞᱤᱧ ᱵᱟᱰᱟᱭᱟ, ᱱᱤᱛ ᱟᱨ ᱠᱟᱹᱴᱤᱡ ᱠᱷᱟᱱ ᱜᱮ ᱱᱟᱦᱟᱜ ᱞᱤᱧ ᱵᱟᱰᱟᱭᱟ᱾ ᱛᱚᱵᱮ ᱟᱫᱚ ᱱᱟᱦᱟᱜ ᱟᱨ ᱢᱤᱫᱴᱟᱝ ᱠᱟᱛᱷᱟ ᱠᱚ ᱟᱵᱚ ᱱᱚᱣᱟ ᱨᱟᱥᱜᱚᱵᱤᱱᱫᱽ ᱯᱟᱦᱴᱟ ᱠᱷᱚᱱ ᱱᱟᱦᱟᱜ ᱟᱠᱚᱭᱤᱡ ᱢᱟᱹᱡᱷᱤ ᱵᱟᱵᱟ ᱛᱚᱨᱚᱯ ᱛᱮ ᱱᱟᱦᱟᱜ ᱟᱠᱚ ᱯᱷᱳᱱ ᱢᱟᱫᱽᱫᱷᱚᱢ ᱛᱮ ᱩᱱᱤ ᱡᱳᱜᱟᱡᱳᱜᱽ ᱞᱮᱫᱮᱭᱟ ᱠᱚ ᱛᱟᱵᱚᱱ ᱟᱵᱚᱨᱮᱱ ᱠᱚᱲᱟ ᱠᱚᱜᱮ᱾ ᱛᱚ ᱩᱱᱤ ᱱᱟᱦᱟᱜ ᱢᱟᱹᱡᱷᱤ ᱢᱚᱦᱚᱞ ᱯᱟᱨᱜᱟᱱᱟ ᱥᱮᱱ ᱠᱷᱚᱱ, ᱛᱚᱵᱮ ᱩᱱᱤ ᱫᱚ ᱱᱟᱜ ᱦᱚᱞᱟ ᱫᱚᱭ, ᱦᱳᱭ, ᱢᱮᱱ ᱟᱠᱟᱫᱼᱟ ᱡᱮ ᱤᱧ ᱫᱚ ᱚᱱᱟ ᱢᱮᱛᱟᱫᱮ ᱛᱟᱦᱮᱸᱫ ᱠᱚ, ᱚᱱᱟ ᱟᱢ ᱠᱚᱱᱥᱤ ᱯᱨᱚᱠᱟᱨᱮ ᱟᱢᱟᱜ ᱚᱱᱟ ᱡᱮ ᱚᱠᱟ ᱵᱷᱤᱰᱤᱭᱳᱢ ᱥᱮᱭᱟᱨ ᱟᱠᱟᱫ, ᱚᱱᱟ ᱟᱢ ᱰᱤᱞᱤᱴ ᱛᱟᱢ᱾ ᱟᱫᱚ ᱵᱟᱭ ᱨᱮᱵᱮᱱ ᱟᱠᱟᱱᱟ᱾ ᱵᱟᱭ ᱨᱮᱵᱮᱱ ᱯᱚᱨᱮ ᱱᱟᱜ ᱩᱱᱠᱩᱣᱟᱜ ᱢᱟᱫᱽᱫᱷᱚᱢ ᱛᱮ ᱟᱡ ᱨᱤᱱ ᱟᱭᱳ ᱵᱟᱵᱟ ᱴᱷᱮᱱ ᱠᱟᱛᱷᱟ ᱥᱮᱴᱮᱨᱚᱜ ᱨᱮᱱᱟᱜ ᱡᱳᱡᱚᱱᱟ ᱫᱚᱦᱚ ᱟᱠᱟᱱᱟ᱾ ᱛᱚᱵᱮ ᱦᱟᱱᱟ ᱟᱥᱮᱠᱟ ᱯᱟᱦᱴᱟ ᱠᱷᱚᱱ ᱱᱟᱜ ᱥᱩᱨᱡᱚ ᱢᱳᱦᱚᱱ ᱜᱚᱢᱠᱮ ᱛᱟᱹᱠᱤᱱ ᱠᱤᱱ ᱦᱮᱡ ᱞᱮᱱᱟ᱾ ᱟᱫᱚ ᱩᱱᱠᱤᱱ ᱱᱟᱜ ᱪᱮᱫ ᱮᱠᱥᱚᱱ ᱠᱤᱱ ᱦᱟᱛᱟᱣ ᱟᱠᱟᱫᱼᱟ, ᱪᱮᱫ ᱤᱫᱤ ᱠᱟᱛᱮ ᱠᱤᱱ ᱨᱚᱯᱚᱲ, ᱚᱠᱟ ᱞᱮᱠᱟ ᱠᱤᱱ ᱨᱚᱯᱚᱲ ᱠᱟᱱᱟ, ᱱᱚᱣᱟ ᱫᱚ ᱱᱟᱜ ᱴᱷᱟᱹᱣᱠᱟᱹ ᱫᱷᱟᱨᱟ ᱵᱟᱹᱞᱤᱧ ᱵᱟᱲᱟᱭ ᱜᱚᱫ ᱟᱠᱟᱫᱼᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱢᱮᱱᱠᱷᱟᱱ ᱫᱚ ᱱᱤᱛᱚᱜ ᱢᱩᱪᱟᱹᱫ ᱨᱮ ᱡᱩᱫᱤ ᱵᱤᱱ ᱦᱟᱸᱜ ᱟᱡᱟᱜ ᱵᱷᱤᱰᱤᱭᱳ ᱵᱟᱝ ᱵᱚ ᱰᱤᱞᱤᱴ ᱦᱚᱪᱚᱭ ᱠᱟᱱ ᱜᱮᱭᱟ ᱟᱨ ᱥᱟᱶᱛᱟ ᱛᱟᱞᱟᱨᱮ ᱟᱡ ᱡᱩᱫᱤ ᱤᱠᱟᱹ ᱱᱟᱦᱟᱜ ᱵᱟᱭ ᱠᱷᱚᱡᱚᱜ ᱠᱟᱱᱟ, ᱢᱮᱱᱠᱷᱟᱱ ᱱᱚᱣᱟ ᱫᱚ ᱟᱹᱰᱤ ᱢᱟᱨᱟᱝ ᱯᱨᱚᱥᱱᱚ ᱢᱤᱫᱴᱟᱝ ᱱᱟᱦᱟᱜ ᱟᱵᱚ ᱥᱚᱢᱟᱡᱽ ᱪᱮᱛᱟᱱ ᱨᱮ ᱨᱟᱠᱟᱵᱼᱟ ᱡᱮ ᱡᱟᱦᱟᱸᱭ ᱜᱮ ᱟᱵᱚᱣᱟᱜ ᱥᱚᱢᱟᱡᱽ ᱵᱤᱨᱳᱫᱷ ᱛᱮ ᱡᱟᱦᱟᱸᱭ ᱜᱮ ᱡᱟᱦᱟᱸ ᱞᱮᱠᱟᱭ ᱢᱮᱱ ᱫᱟᱲᱮᱭᱟᱜᱼᱟ, ᱚᱱᱛᱮ ᱫᱚ ᱟᱵᱚ ᱡᱟᱹᱛᱤ ᱨᱤᱱᱤᱡ ᱦᱚᱲᱮ ᱦᱩᱭᱮᱱ ᱠᱤᱝᱵᱟ ᱫᱤᱠᱩ ᱪᱷᱟᱹᱛᱤᱠ ᱯᱟᱴᱚᱠᱮ ᱦᱩᱭᱮᱱ, ᱛᱚ ᱱᱩᱠᱩ ᱥᱟᱶᱛᱟ ᱨᱮᱱ ᱟᱹᱜᱩᱣᱟᱹᱱ ᱠᱚ ᱠᱤᱝᱵᱟ ᱥᱟᱶᱛᱟ ᱨᱮᱱ ᱦᱚᱲ ᱠᱚᱫᱚ ᱟᱠᱚ ᱠᱷᱤᱞᱟᱯ ᱨᱮ ᱪᱮᱫ ᱦᱚᱸ ᱵᱟᱝ ᱠᱚ ᱪᱤᱠᱟᱹ ᱫᱟᱲᱮᱭᱟᱜᱼᱟ ᱢᱮᱱᱛᱮ ᱱᱚᱣᱟ ᱱᱟᱦᱟᱜ ᱴᱷᱟᱹᱣᱠᱟᱹ ᱱᱟᱦᱟᱜ ᱵᱟᱰᱟᱭ ᱧᱟᱢᱚᱜᱼᱟ᱾ ᱡᱩᱫᱤ ᱱᱟᱦᱟᱜ ᱟᱹᱠᱤᱱᱟᱜ ᱚᱱᱟ ᱵᱷᱤᱰᱤᱭᱳ ᱵᱟᱝ ᱵᱚ ᱰᱤᱞᱤᱴ ᱦᱚᱪᱚᱭᱮᱫᱼᱟ, ᱠᱤᱝᱵᱟ ᱟᱹᱠᱤᱱ ᱱᱟᱦᱟᱜ ᱚᱱᱠᱟ ᱜᱮ ᱵᱷᱤᱰᱤᱭᱳ ᱵᱮᱱᱟᱣ ᱟᱛᱮ ᱡᱩᱫᱤ ᱥᱳᱥᱟᱞ ᱢᱤᱰᱤᱭᱟ ᱨᱮ ᱤᱠᱟᱹ ᱵᱟᱝ ᱠᱤᱱ ᱠᱷᱚᱡᱚᱜᱼᱟ, ᱢᱮᱱᱠᱷᱟᱱ ᱱᱚᱣᱟ ᱫᱚ ᱱᱟᱦᱟᱜ ᱱᱚᱝᱠᱟ ᱵᱩᱡᱷᱟᱹᱣ ᱧᱟᱢᱚᱜᱼᱟ ᱢᱮᱱᱛᱮ ᱠᱤᱪᱷᱩ ᱜᱟᱱ ᱦᱚᱲ ᱴᱷᱮᱱ ᱠᱷᱚᱱ ᱦᱚᱸ ᱜᱟᱯᱟᱞᱢᱟᱨᱟᱣ ᱟᱛᱮ ᱱᱚᱣᱟ ᱠᱟᱛᱷᱟ ᱵᱟᱲᱟᱭᱚᱜ ᱠᱟᱱᱟ᱾ ᱛᱚ ᱟᱹᱵᱤᱱ ᱥᱮᱫ ᱠᱷᱚᱡᱟᱜ ᱨᱟᱭ ᱪᱮᱫ ᱛᱟᱦᱮᱱᱟ? ᱛᱚ ᱠᱟᱛᱷᱟ ᱦᱩᱭᱩᱜ ᱠᱟᱱᱟ, ᱟᱡ ᱱᱟᱦᱟᱜ ᱡᱤᱫ ᱟᱠᱟᱫᱼᱟ ᱡᱮ ᱤᱧ ᱫᱚ ᱱᱚᱣᱟ ᱠᱟᱛᱷᱟ ᱫᱚ ᱱᱟᱦᱟᱜ ᱵᱟ ᱱᱚᱣᱟ ᱵᱷᱤᱰᱤᱭᱳ ᱫᱚ ᱵᱟᱹᱧ ᱰᱤᱞᱤᱴᱟ᱾ ᱢᱮᱱᱠᱷᱟᱱ ᱵᱟᱹᱵᱩ, ᱟᱢ ᱡᱟᱡᱩᱜᱽ ᱞᱟᱹᱜᱤᱫ ᱛᱮ ᱱᱤᱭᱟᱹ ᱠᱟᱛᱷᱟ ᱴᱷᱤᱠᱟᱹ ᱫᱚᱦᱚ ᱠᱟᱜ ᱢᱮ ᱡᱮ ᱟᱢ ᱡᱟᱡᱩᱜᱽ ᱞᱟᱹᱜᱤᱫ ᱛᱮ ᱱᱚᱣᱟ ᱥᱚᱢᱟᱡᱽ ᱫᱚ ᱱᱟᱦᱟᱜ ᱮ ᱡᱟᱹᱨᱤ ᱢᱮᱭᱟ᱾ ᱛᱚ ᱥᱚᱢᱟᱡᱽ ᱵᱟᱠᱷᱨᱟ ᱛᱮ, ᱥᱚᱢᱟᱡᱽ ᱤᱫᱤ ᱠᱟᱛᱮ ᱟᱢ ᱤᱫᱤ ᱠᱟᱛᱮ ᱥᱚᱢᱟᱡᱽ ᱫᱚ ᱵᱟᱝ ᱠᱟᱱᱟ᱾ ᱥᱚᱢᱟᱡᱽ ᱤᱫᱤ ᱠᱟᱛᱮ ᱟᱢ ᱥᱚᱢᱟᱡᱽ ᱨᱮᱢ ᱛᱟᱦᱮᱱ ᱞᱟᱹᱜᱤᱫ ᱛᱮᱠᱷᱟᱱ ᱟᱢ ᱥᱚᱢᱟᱡᱽ ᱨᱮᱱᱟᱜ ᱠᱟᱛᱷᱟ ᱢᱟᱱᱟᱣ ᱵᱟᱛᱟᱣ ᱛᱮ ᱦᱩᱭ ᱟᱢᱟ᱾ ᱮᱵᱚᱝ ᱥᱚᱢᱟᱡᱽ ᱯᱨᱚᱛᱷᱚᱢ, ᱛᱟᱯᱚᱨᱮ ᱦᱚᱲ ᱫᱚ, ᱟᱢ ᱫᱚ ᱱᱟᱦᱟᱜ᱾ ᱛᱚ ᱟᱢ ᱤᱫᱤ ᱠᱟᱛᱮ ᱥᱚᱢᱟᱡᱽ ᱫᱚ ᱱᱟᱦᱟᱜ ᱛᱤᱥ ᱨᱮᱦᱚᱸ ᱱᱚᱣᱟ ᱫᱚ ᱟᱞᱚᱢ ᱟᱥᱟᱭᱟ ᱡᱮ ᱟᱢᱟᱜ ᱵᱷᱩᱢᱤᱠᱟ ᱛᱟᱦᱮᱱᱟ ᱱᱚᱰᱮ ᱥᱚᱢᱟᱡᱽ ᱯᱨᱚᱛᱤ, ᱡᱟᱦᱟᱱᱟᱜ ᱟᱢ ᱥᱚᱢᱟᱡᱽ ᱚᱠᱟ ᱴᱷᱮᱱ ᱦᱟᱲᱟᱜᱚᱜ ᱠᱟᱱᱟ, ᱦᱩᱪᱟᱹᱫᱚᱜ ᱠᱟᱱᱟ, ᱚᱠᱟ ᱴᱷᱮᱱ ᱵᱩᱫᱷᱤ ᱫᱤᱥᱟᱹ ᱵᱟᱭ ᱧᱟᱢ ᱡᱚᱝ ᱠᱟᱱᱟ, ᱦᱚᱭᱛᱚ ᱢᱤᱫᱴᱟᱝ ᱵᱮᱠᱛᱤ ᱤᱫᱤ ᱠᱟᱛᱮ ᱵᱟ ᱢᱤᱫᱴᱟᱝ ᱢᱟᱱᱮ ᱦᱚᱲ ᱤᱫᱤ ᱠᱟᱛᱮ ᱟᱢ ᱵᱩᱫᱷᱤ ᱡᱤᱵᱤ ᱤᱫᱤ ᱠᱟᱛᱮ ᱠᱤᱝᱵᱟ ᱥᱩᱥᱟᱹᱨᱤᱭᱟᱹ ᱤᱫᱤ ᱠᱟᱛᱮ ᱟᱢ ᱱᱚᱣᱟ ᱥᱚᱢᱟᱡᱽ ᱨᱮ ᱟᱢ ᱫᱚᱢ ᱪᱷᱟᱨᱟᱣ ᱫᱟᱲᱮᱭᱟᱜᱼᱟ, ᱱᱚᱣᱟ ᱫᱚ ᱥᱚᱢᱟᱡᱽ ᱮ ᱜᱨᱚᱦᱚᱱ ᱛᱟᱢᱟ᱾ ᱢᱮᱱᱠᱷᱟᱱ ᱟᱢ ᱤᱫᱤ ᱠᱟᱛᱮ ᱡᱮ ᱤᱧ ᱥᱚᱢᱟᱡᱽ ᱤᱧ ᱜᱚᱴᱷᱚᱱᱟ, ᱤᱧᱟᱹᱜ ᱢᱟᱱᱮ ᱥᱚᱢᱟᱡᱽ, ᱤᱧᱟᱹᱜ ᱤᱫᱤ ᱠᱟᱛᱮ ᱥᱚᱢᱟᱡᱽ ᱮ ᱪᱟᱞᱟᱜᱼᱟ, ᱱᱚᱣᱟ ᱡᱤᱱᱤᱥ ᱫᱚ ᱟᱞᱚᱢ ᱟᱥᱟᱭᱟ᱾ ᱤᱵᱷᱮᱱ ᱱᱚᱝᱠᱟ ᱠᱤ ᱥᱚᱢᱟᱡᱽ ᱨᱤᱱᱤᱡ ᱚᱠᱚᱭ ᱠᱤ ᱢᱮᱱ ᱞᱮᱠᱷᱟᱱ ᱫᱚ ᱵᱟᱵᱟᱨ ᱡᱮᱠᱷᱟ ᱮᱢᱯᱤ ᱫᱟᱲᱮ ᱟᱠᱟᱱᱟᱭ ᱥᱟᱞᱠᱷᱟᱱ ᱢᱩᱨᱢᱩ, ᱩᱱᱤ ᱦᱚᱸ ᱛᱮᱦᱮᱧ ᱥᱚᱢᱟᱡᱽ ᱨᱮᱱᱟᱜ ᱟᱠᱚᱨᱮᱱ ᱢᱟᱹᱡᱷᱤ ᱢᱟᱯᱟᱧᱡᱤ ᱤᱫᱤ ᱠᱟᱛᱮ ᱜᱮ ᱛᱮᱦᱮᱧ ᱥᱚᱢᱟᱡᱽ ᱪᱮᱛᱟᱱ ᱨᱮ ᱟᱡ ᱵᱚᱨᱵᱟᱫ ᱮ ᱫᱩᱲᱩᱵ ᱟᱠᱟᱱᱟ᱾ ᱟᱢ ᱢᱟ ᱪᱷᱟᱨᱟ ᱢᱤᱫᱴᱮᱱ ᱨᱳᱥᱴᱟᱨ ᱠᱟᱱᱟᱢ, ᱨᱳᱥᱴᱤᱝ ᱵᱷᱤᱰᱤᱭᱳᱢ ᱵᱮᱱᱟᱣᱮᱫᱼᱟ, ᱟᱢ ᱫᱚ ᱢᱟᱢᱩᱞᱤ ᱦᱚᱲ ᱠᱟᱱᱟᱢ ᱢᱮᱱ ᱞᱮᱠᱷᱟᱱ ᱫᱚ, ᱢᱟᱢᱩᱞᱤ ᱦᱚᱲ ᱫᱚᱢ ᱵᱟᱝ ᱠᱟᱱᱟ, ᱢᱮᱱᱠᱷᱟᱱ ᱱᱤᱛᱚᱜ ᱫᱚ ᱟᱞᱮ ᱠᱚᱫᱚ ᱢᱟᱢᱩᱞᱤ ᱞᱮ ᱢᱮᱱᱮᱫᱼᱟ᱾ ᱛᱚ ᱚᱱᱠᱟᱱ ᱦᱚᱲ, ᱥᱟᱞᱠᱷᱟᱱ ᱢᱩᱨᱢᱩ ᱞᱮᱠᱟᱱ ᱦᱚᱲ ᱛᱮᱦᱮᱧ ᱥᱚᱢᱟᱡᱽ ᱨᱮ ᱵᱚᱨᱵᱟᱫ ᱪᱟᱵᱟ ᱟᱠᱟᱱᱟᱭ᱾ ᱟᱢ ᱢᱟ ᱛᱮᱦᱮᱧ ᱨᱳᱥᱴᱟᱨ ᱵᱷᱤᱰᱤᱭᱳ ᱵᱮᱱᱟᱣᱮᱫ ᱠᱟᱱᱟᱢ, ᱛᱚ ᱟᱢ ᱪᱮᱛᱟᱱ ᱨᱮ ᱱᱩᱠᱩ ᱢᱟᱹᱡᱷᱤ ᱢᱟᱯᱟᱧᱡᱤ ᱜᱮ ᱱᱟᱦᱟᱜ ᱱᱚᱝᱠᱟᱱ ᱥᱴᱮᱯ ᱠᱚ ᱦᱟᱛᱟᱣᱟ, ᱡᱟᱦᱟᱸ ᱠᱤ ᱟᱢ ᱥᱚᱢᱟᱡᱽ ᱠᱷᱚᱱ ᱤᱠᱲᱩᱢ ᱠᱟᱛᱮ ᱵᱟᱢ ᱵᱮᱨᱮᱫ ᱫᱟᱲᱮᱭᱟᱜᱼᱟ᱾ ᱱᱚᱣᱟ ᱫᱚᱧ ᱢᱮᱱ ᱫᱟᱲᱮᱭᱟᱜ ᱠᱟᱱᱟ᱾ ᱜᱚᱝᱠᱮ, ᱮᱵᱚᱝ ᱥᱚᱢᱟᱡᱽ ᱟᱨ ᱟᱢ ᱫᱚ ᱟᱨ ᱢᱤᱫᱴᱟᱝ ᱠᱩᱠᱞᱤ ᱟᱹᱞᱤᱧ ᱛᱟᱦᱮᱱᱟ, ᱱᱤᱛᱚᱜ ᱵᱷᱳᱨ ᱛᱮ ᱱᱟᱦᱟᱜ ᱱᱚᱣᱟ ᱟᱸᱡᱚᱢᱚᱜ ᱠᱟᱱᱟ ᱡᱮ ᱟᱵᱚ ᱱᱟᱦᱟᱜ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱟᱵᱚ ᱟᱥᱮᱠᱟ ᱳᱰᱤᱥᱟ ᱥᱟᱶᱛᱮ ᱱᱟᱦᱟᱜ ᱯᱮᱥᱟ ᱨᱮᱱ ᱡᱟᱦᱟᱸ ᱛᱤᱱᱟᱹᱜ ᱱᱟᱦᱟᱜ ᱦᱮᱱᱟᱜ ᱠᱚᱣᱟ, ᱚᱱᱟ ᱥᱟᱶᱛᱮ ᱠᱤᱪᱷᱩ ᱜᱟᱱ ᱱᱟᱦᱟᱜ ᱟᱵᱚᱨᱮᱱ ᱟᱨᱦᱚᱸ ᱥᱚᱝᱜᱚᱴᱷᱚᱱ ᱠᱚ ᱱᱚᱣᱟ ᱪᱮᱛᱟᱱ ᱨᱮ ᱱᱟᱦᱟᱜ ᱚᱱᱟ ᱟᱹᱠᱤᱱᱟᱜ ᱵᱷᱤᱰᱤᱭᱳ ᱰᱤᱞᱤᱴ ᱟᱨ ᱟᱹᱠᱤᱱ ᱵᱩᱡᱷᱟᱹᱣ ᱥᱩᱡᱷᱟᱹᱣ ᱠᱤᱱ ᱞᱟᱹᱜᱤᱫ ᱛᱮ ᱵᱚᱦᱩᱛ ᱠᱚ ᱠᱩᱨᱩᱢᱩᱴᱩ ᱟᱠᱟᱫ᱾ ᱢᱮᱱᱠᱷᱟᱱ ᱱᱤᱛᱚᱜ ᱵᱷᱳᱨ ᱛᱮ ᱱᱟᱦᱟᱜ ᱱᱚᱣᱟ ᱵᱟᱝ ᱧᱮᱞᱚᱜ ᱠᱟᱱᱟ, ᱡᱟᱦᱟᱸ ᱛᱤᱱᱟᱹᱜ ᱱᱟᱦᱟᱜ ᱟᱵᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱦᱮᱱᱟᱜ ᱠᱚᱣᱟ, ᱛᱚ ᱡᱚᱛᱚ ᱡᱤᱱᱤᱥ ᱨᱮ ᱱᱟᱦᱟᱜ ᱠᱚ ᱫᱟᱹᱵᱤ ᱠᱚ ᱨᱟᱠᱟᱵᱮᱜᱼᱟ, ᱡᱚᱛᱚ ᱡᱤᱱᱤᱥ ᱨᱮ ᱟᱠᱚᱣᱟᱜ ᱠᱟᱛᱷᱟ ᱠᱚ ᱫᱚᱦᱚᱭᱮᱜᱼᱟ, ᱢᱮᱱᱠᱷᱟᱱ ᱱᱚᱣᱟ ᱪᱮᱛᱟᱱ ᱨᱮ ᱱᱤᱛᱚᱜ ᱵᱷᱳᱨ ᱛᱮ ᱠᱟᱛᱷᱟ ᱵᱟᱝ ᱠᱚ ᱫᱚᱦᱚ ᱟᱠᱟᱫ᱾ ᱪᱮᱫ ᱩᱱᱠᱩ ᱫᱚ ᱱᱚᱣᱟ ᱜᱮᱠᱚ ᱛᱟᱺᱜᱤ ᱟᱠᱟᱫᱼᱟ ᱡᱮ ᱩᱱᱤ ᱚᱱᱟ ᱥᱚᱢᱟᱡᱽ ᱠᱷᱚᱱ ᱠᱚ ᱚᱰᱚᱠ ᱞᱮᱠᱷᱟᱱ ᱟᱞᱮ ᱞᱮ ᱟᱹᱜᱩᱭᱮᱭᱟ? ᱟᱹᱵᱤᱱᱟᱜ ᱢᱚᱛᱚ ᱪᱮᱫ ᱛᱟᱦᱮᱸ? ᱚᱱᱟ ᱫᱚ ᱠᱟᱛᱷᱟ ᱠᱟᱱ ᱜᱮᱭᱟ᱾ ᱥᱚᱢᱟᱡᱽ, ᱩᱱᱠᱩ ᱥᱟᱞᱠᱷᱟᱱ ᱢᱩᱨᱢᱩ ᱨᱮᱱ ᱡᱟᱦᱟᱸ ᱥᱮᱸᱜᱮᱞ ᱚᱵᱷᱤᱡᱟᱱ ᱨᱮᱱ ᱠᱚᱲᱟ, ᱩᱱᱠᱩ ᱫᱚ ᱱᱚᱜᱼᱚ ᱱᱚᱝᱠᱟᱱ ᱡᱤᱱᱤᱥ ᱜᱮᱠᱚ ᱠᱚᱭᱚᱜ ᱟᱠᱟᱜᱼᱟ᱾ ᱟᱨ ᱚᱱᱠᱟᱱ ᱡᱤᱱᱤᱥ ᱜᱮ ᱩᱱᱠᱩ, ᱚᱱᱠᱟᱱ ᱞᱮᱠᱟᱱ ᱦᱚᱲ ᱜᱮ ᱩᱱᱠᱩ ᱫᱚ ᱢᱤᱫᱴᱟᱝ ᱥᱚᱝᱜᱚᱴᱷᱚᱱ ᱟᱠᱟᱱᱟ ᱠᱚ, ᱥᱚᱝᱜᱚᱴᱷᱤᱛ ᱟᱠᱟᱱᱟ ᱠᱚ᱾ ᱮᱵᱚᱝ ᱩᱱᱠᱩ ᱢᱟᱫᱽᱫᱷᱚᱢ ᱛᱮᱜᱮ ᱟᱠᱚ ᱫᱚ ᱦᱟᱱᱟ ᱱᱟᱣᱟ ᱡᱤᱱᱤᱥ ᱠᱚ ᱪᱷᱟᱨᱟᱣᱮᱜᱼᱟ᱾ ᱦᱚᱭᱛᱳ ᱦᱩᱭᱩᱜᱼᱟ, ᱞᱟᱹᱭ ᱫᱟᱲᱮᱭᱟᱜᱼᱟ ᱞᱤᱧ, ᱢᱮᱱ ᱫᱟᱲᱮᱭᱟᱜᱼᱟ ᱞᱤᱧ ᱡᱮ ᱱᱩᱭ ᱦᱚᱸ ᱦᱚᱭᱛᱳ ᱦᱩᱭ ᱫᱟᱲᱮᱭᱟᱜ ᱜᱮᱪᱚᱝ, ᱢᱟᱱᱮ ᱥᱮᱸᱜᱮᱞ ᱚᱵᱷᱤᱡᱟᱱ ᱨᱤᱱᱤᱡ ᱠᱚᱲᱟ ᱠᱟᱱᱟ, ᱵᱟᱹᱞᱤᱧ ᱞᱟᱹᱭ ᱫᱟᱲᱮᱭᱟᱜᱼᱟ, ᱵᱟᱹᱞᱤᱧ ᱵᱟᱲᱟᱭ ᱟᱠᱟᱫᱮᱭᱟ ᱟᱡ ᱵᱟᱵᱚᱫ ᱛᱮ᱾ ᱛᱚ ᱱᱤᱱᱟᱹᱜ ᱞᱤᱧ ᱵᱟᱲᱟᱭᱟ ᱡᱮ ᱥᱮᱸᱜᱮᱞ ᱚᱵᱷᱤᱡᱟᱱ ᱫᱚ ᱠᱮᱵᱚᱞ ᱱᱚᱜᱼᱚ ᱱᱚᱝᱠᱟᱱ ᱱᱚᱝᱠᱟᱱ ᱦᱚᱲ ᱜᱮ ᱩᱱᱤ ᱫᱚᱭ ᱦᱟᱹᱨ ᱥᱟᱢᱴᱟᱣᱮᱫ ᱠᱚᱛᱮ ᱟᱡᱟᱜ ᱥᱚᱢᱟᱡᱽ ᱜᱚᱴᱷᱚᱱ ᱞᱟᱹᱜᱤᱫ, ᱥᱚᱢᱟᱡᱽ, ᱥᱮᱸᱜᱮᱞ ᱡᱟᱹᱛᱤ ᱵᱮᱱᱟᱣᱮᱫᱼᱟᱭ, ᱥᱮᱸᱜᱮᱞ ᱥᱚᱢᱟᱡᱽ ᱮ ᱵᱮᱱᱟᱣᱮᱫᱼᱟ, ᱥᱮᱸᱜᱮᱞ ᱫᱷᱚᱨᱚᱢᱮ ᱵᱮᱱᱟᱣᱮᱫᱼᱟ, ᱟᱨ ᱥᱮᱸᱜᱮᱞ ᱢᱟᱹᱡᱷᱤ ᱵᱮᱱᱟᱣᱮᱫ ᱠᱚᱣᱟᱭ, ᱟᱨ ᱱᱚᱣᱟ ᱥᱚᱢᱟᱡᱽ ᱨᱮᱱ, ᱥᱟᱱᱛᱟᱲ ᱥᱟᱶᱛᱟ ᱨᱮᱱ ᱢᱟᱹᱡᱷᱤ ᱠᱚᱭ ᱨᱟᱯᱟᱜᱮᱫ ᱠᱚᱣᱟ, ᱵᱩᱫᱽᱫᱷᱤᱡᱤᱵᱤ ᱠᱚᱭ ᱨᱟᱯᱟᱜᱮᱫ ᱠᱚᱣᱟ, ᱪᱟᱹᱠᱨᱤᱡᱤᱵᱤ ᱠᱚᱭ ᱨᱟᱯᱟᱜᱮᱫ ᱠᱚᱣᱟ, ᱱᱮᱛᱟ ᱠᱚᱭ ᱨᱟᱯᱟᱜᱮᱫ ᱠᱚᱣᱟ, ᱢᱚᱱᱛᱨᱤ ᱠᱚᱭ ᱨᱟᱯᱟᱜᱮᱫ ᱠᱚᱣᱟ, ᱡᱷᱚᱛᱚ ᱦᱚᱲ ᱨᱟᱯᱟᱜ ᱠᱟᱛᱮ ᱨᱚᱝᱜᱚᱭᱮᱫ ᱠᱚᱣᱟᱭ ᱮᱵᱚᱝ ᱚᱱᱟ ᱨᱚᱝᱜᱚ ᱨᱮ ᱩᱱᱤ ᱫᱚ ᱫᱟᱜ ᱮ ᱵᱚᱸᱜᱟ ᱟᱠᱚ ᱠᱟᱱᱟ᱾ ᱚᱱᱟ ᱢᱟ ᱴᱷᱤᱠ ᱠᱟᱛᱷᱟ ᱜᱮ, ᱢᱮᱱᱠᱷᱟᱱ ᱨᱟᱹᱠᱷᱤ ᱢᱟ ᱱᱟᱦᱟᱜ ᱡᱮᱦᱮᱛᱩ ᱥᱟᱨᱱᱟ ᱫᱷᱚᱨᱚᱢ ᱨᱮᱭᱟᱜ ᱠᱟᱹᱢᱤ ᱦᱚᱨᱟ ᱢᱟ ᱵᱟᱝ ᱠᱟᱱᱟ, ᱢᱮᱱᱠᱷᱟᱱ ᱱᱤᱛᱚᱜ ᱦᱟᱹᱵᱤᱡ ᱛᱮ ᱡᱮᱦᱮᱛᱩ ᱟᱡᱟᱜ ᱨᱟᱹᱠᱷᱤ ᱤᱫᱤᱭᱟᱛᱮ ᱱᱩᱱᱟᱹᱝ ᱠᱟᱛᱷᱟᱭ ᱞᱟᱹᱭ ᱥᱟᱹᱛ ᱠᱮᱜᱼᱟ, ᱛᱚ ᱡᱟᱦᱟᱸ ᱛᱤᱱᱟᱹᱝ ᱜᱮ ᱱᱟᱦᱟᱜ ᱦᱮᱱᱟᱜ ᱟᱠᱟᱫ ᱠᱚᱣᱟ ᱥᱮᱸᱜᱮᱞ ᱨᱮᱱ ᱠᱚᱲᱟ, ᱱᱤᱛᱚᱜ ᱵᱷᱳᱨ ᱛᱮ ᱟᱡᱟᱜ ᱵᱤᱨᱳᱫᱷ ᱛᱮ ᱪᱮᱫ ᱦᱚᱸ ᱵᱟᱝ ᱠᱚ ᱞᱟᱹᱭ ᱟᱠᱟᱫᱼᱟ᱾ ᱟᱠᱚ ᱫᱚ ᱯᱟᱞᱮ ᱱᱚᱣᱟ ᱜᱮ ᱱᱟᱦᱟᱜ ᱠᱚ ᱛᱟᱺᱜᱤ ᱦᱚᱨ ᱟᱠᱟᱫᱼᱟ, ᱟᱠᱚ ᱥᱚᱢᱟᱡᱽ ᱠᱷᱚᱱ ᱱᱟᱦᱟᱜ ᱟᱵᱚ ᱡᱟᱦᱟᱸ ᱥᱟᱱᱛᱟᱲ ᱥᱚᱢᱟᱡᱽ ᱠᱷᱚᱱ ᱵᱚ ᱚᱰᱚᱠ ᱞᱮᱠᱷᱟᱱ ᱟᱠᱚ ᱫᱚ ᱩᱱᱤ ᱱᱟᱦᱟᱜ ᱥᱮᱸᱜᱮᱞ ᱥᱚᱢᱟᱡᱽ ᱨᱮᱠᱚ ᱡᱚᱭᱮᱱᱮᱭᱟ ᱢᱮᱱᱛᱮ ᱯᱟᱞᱮ ᱟᱠᱚᱣᱟᱜ ᱱᱟᱦᱟᱜ ᱚᱱᱟ ᱱᱤᱡᱚᱨᱟᱜ ᱱᱟᱦᱟᱜ ᱠᱩᱠᱢᱩ ᱠᱚ ᱧᱮᱞᱮᱜᱼᱟ᱾ ᱛᱚ ᱡᱚᱫᱤ ᱵᱤ ᱛᱮᱦᱮᱧ ᱩᱱᱤ ᱠᱚᱲᱟ ᱟᱵᱚᱣᱟᱜ ᱠᱟᱛᱷᱟ ᱞᱮᱠᱟᱛᱮ ᱵᱟᱭ ᱛᱟᱦᱮᱱ ᱠᱟᱱ ᱜᱮᱭᱟ, ᱥᱮᱸᱜᱮᱞ ᱨᱮ ᱢᱮᱥᱟᱜ ᱠᱟᱱ ᱜᱮᱭᱟ, ᱢᱮᱱᱠᱷᱟᱱ ᱟᱡᱟᱜ ᱞᱟᱹᱜᱤᱫ ᱛᱮ ᱟᱵᱚ ᱪᱮᱫ ᱠᱚᱵᱚ ᱫᱟᱲᱮᱭᱟᱜᱼᱟ ᱢᱟᱲᱟᱝ ᱥᱮᱫ? ᱟᱫᱚ ᱯᱩᱭᱞᱩ ᱨᱮᱢᱟ ᱱᱟᱦᱟᱜ ᱟᱵᱚᱣᱟᱜ ᱡᱚᱛᱚ ᱦᱚᱲ ᱥᱟᱞᱟᱜ ᱨᱚᱯᱚᱲ ᱦᱩᱭ ᱞᱮᱱ ᱯᱚᱨᱮ, ᱯᱨᱚᱛᱷᱚᱢ ᱨᱮᱢᱟ ᱱᱟᱦᱟᱜ ᱡᱩᱫᱤ ᱵᱟᱭ ᱟᱸᱡᱚᱢᱟ ᱢᱮᱱᱠᱷᱟᱱ ᱫᱚ ᱟᱫᱚ ᱟᱠᱚ ᱴᱚᱞᱟ ᱨᱮᱱᱤᱡ ᱢᱟᱹᱡᱷᱤ ᱦᱚᱸ ᱱᱟᱦᱟᱜ ᱟᱡ ᱥᱚᱢᱚᱨᱛᱷᱚᱱ ᱨᱮᱫᱚ ᱵᱟᱭ ᱦᱤᱡᱩᱜᱼᱟ᱾ ᱠᱟᱨᱚᱱ ᱦᱩᱭᱩᱜ ᱠᱟᱱᱟ, ᱥᱟᱱᱟᱢ ᱫᱤᱥᱚᱢ ᱨᱮᱱ ᱢᱟᱹᱡᱷᱤ ᱡᱩᱫᱤ ᱠᱚ ᱩᱰᱩᱠ ᱮᱱᱟ ᱟᱡ ᱥᱚᱢᱚᱨᱛᱷᱚᱱ ᱨᱮ, ᱵᱟᱝ, ᱩᱰᱩᱠ ᱮᱱᱟ, ᱛᱚᱵᱮ ᱫᱚ ᱟᱡ ᱴᱚᱞᱟ ᱨᱤᱱᱤᱡ ᱢᱟᱹᱡᱷᱤ ᱥᱚᱢᱚᱨᱛᱷᱚᱱᱮᱭᱟ᱾ ᱛᱚ ᱡᱮᱦᱮᱛᱩ ᱱᱚᱣᱟ ᱵᱟᱝ ᱴᱷᱤᱠ ᱡᱤᱱᱤᱥ ᱠᱟᱱᱟ, ᱥᱩᱥᱟᱹᱨᱤᱭᱟᱹ ᱪᱮᱛᱟᱱ ᱨᱮ ᱦᱚᱸ ᱱᱚᱣᱟ ᱠᱚᱴᱩ ᱢᱚᱱᱛᱚᱵᱵᱚ ᱮᱢ ᱟᱠᱟᱜᱼᱟ, ᱚᱱᱟ ᱤᱫᱤ ᱠᱟᱛᱮ ᱟᱫᱚ ᱚᱱᱟ ᱟᱡ ᱨᱮ ᱟᱠᱚᱨᱮᱱ ᱢᱟᱹᱡᱷᱤ ᱢᱟᱯᱟᱧᱡᱤ ᱦᱚᱸ ᱵᱟᱠᱚ ᱥᱚᱢᱚᱨᱛᱷᱚᱱᱮᱭᱟ᱾ ᱥᱮᱥ ᱨᱮ ᱟᱡ ᱨᱮᱱ ᱟᱭᱳ ᱵᱟᱵᱟ ᱦᱚᱸ ᱵᱟᱠᱚ ᱥᱚᱢᱚᱨᱛᱷᱚᱱᱮᱭᱟ᱾ ᱛᱚᱵᱮ ᱴᱷᱤᱠᱟᱹᱭ ᱢᱟᱭ, ᱟᱡ ᱫᱚ ᱥᱚᱢᱟᱡᱽ ᱨᱤᱱᱤᱡ ᱚᱠᱟ ᱫᱷᱟᱨ ᱨᱮᱱᱟᱜ ᱮ ᱞᱟᱜᱟᱜᱼᱟ᱾ ᱛᱚ ᱥᱚᱢᱟᱡᱽ ᱨᱮᱢᱟ ᱠᱳᱱᱥᱤ ᱯᱨᱚᱠᱟᱨ ᱨᱮ ᱱᱤᱛᱚᱜ ᱥᱮᱸᱜᱮᱞ ᱚᱵᱷᱤᱡᱟᱱ ᱨᱤᱱ ᱡᱮᱞᱮᱠᱟ ᱠᱮᱰᱚᱨ ᱠᱚ, ᱥᱮᱸᱜᱮᱞ ᱥᱚᱢᱟᱡᱽ ᱨᱤᱱ ᱡᱟᱦᱟᱸ ᱥᱴᱟᱨ ᱠᱚ, ᱩᱱᱠᱩ ᱫᱚ ᱠᱳᱱᱥᱤ ᱯᱨᱚᱠᱟᱨ ᱨᱮ ᱦᱟᱹᱱᱤ, ᱢᱟᱱᱮ, ᱟᱠᱚ ᱥᱮᱸᱜᱮᱞ ᱥᱚᱢᱟᱡᱽ ᱵᱮᱛᱤᱛᱚ ᱮᱴᱟᱜ ᱥᱚᱢᱟᱡᱽ ᱨᱮ ᱵᱟᱹᱦᱩ ᱧᱟᱢ ᱫᱚᱠᱚ ᱢᱩᱥᱠᱤᱞ ᱜᱚᱫ ᱟᱠᱟᱱᱟ᱾ ᱛᱚᱵᱮ ᱱᱚᱝᱠᱟ ᱜᱮ ᱱᱟᱦᱟᱜ ᱱᱩᱭ ᱦᱚᱸ ᱯᱩᱭᱞᱩ ᱨᱮ ᱯᱩᱨᱛᱷᱩ ᱨᱮᱫᱚ ᱱᱟᱦᱟᱜ ᱡᱩᱫᱤ ᱠᱟᱛᱷᱟ ᱵᱟᱭ ᱟᱸᱡᱚᱢᱟ, ᱮᱱᱠᱷᱟᱱ ᱢᱟ ᱯᱩᱨᱛᱷᱩ ᱱᱟᱦᱟᱜ ᱵᱚᱦᱤᱥᱠᱟᱨ ᱦᱩᱭᱩᱜᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ ᱱᱚᱣᱟ ᱥᱟᱹᱜᱟᱹᱭ ᱥᱟᱱᱛᱟᱲᱤ ᱢᱤᱰᱤᱭᱟ ᱨᱮᱯᱮ ᱡᱩᱲᱟᱹᱣ ᱟᱠᱟᱱ ᱧᱮᱧᱮᱞᱤᱭᱟᱹ ᱠᱚ, ᱥᱟᱶᱛᱮ ᱛᱮᱦᱮᱧ ᱟᱵᱚᱭᱤᱡ ᱯᱮᱲᱟ ᱢᱟᱹᱱ ᱫᱩᱞᱟᱹᱨᱟᱢ ᱢᱩᱨᱢᱩ ᱜᱚᱢᱠᱮ ᱛᱤᱠᱤᱱ ᱦᱚᱸ ᱟᱹᱰᱤ ᱟᱹᱰᱤ ᱥᱟᱨᱦᱟᱣ᱾ ᱛᱮᱦᱮᱧᱟᱜ ᱚᱠᱛᱚ ᱫᱚ ᱱᱟᱦᱟᱜ ᱱᱚᱰᱮ ᱜᱮ ᱛᱟᱵᱚ ᱦᱩᱭ ᱟᱠᱟᱱᱟ, ᱟᱨ ᱟᱨᱦᱚᱸ ᱱᱚᱝᱠᱟ ᱜᱮ ᱱᱟᱦᱟᱜ ᱵᱚ ᱧᱟᱯᱟᱢᱟᱵᱚ ᱟᱨ ᱢᱤᱫᱴᱟᱝ ᱱᱟᱣᱟ ᱴᱚᱯᱤᱠ ᱪᱮᱛᱟᱱ ᱨᱮ᱾ ᱟᱫᱚ ᱢᱟ ᱜᱚᱢᱠᱮ ᱛᱚᱵᱮ, ᱡᱚᱦᱟᱨ ᱜᱮ᱾ ᱦᱚᱸ᱾ ᱟᱨ ᱛᱮᱦᱮᱧᱟᱜ ᱱᱚᱣᱟ ᱜᱟᱞᱚᱪ ᱟᱠᱷᱲᱟ ᱫᱚ ᱱᱟᱦᱟᱜ ᱱᱚᱰᱮ ᱜᱮ ᱰᱩᱜᱤᱭᱮᱜᱼᱟ᱾ ᱡᱚᱦᱟᱨ ᱜᱮ᱾ ᱦᱚᱸ, ᱢᱟ ᱛᱚᱵᱮ ᱡᱚᱦᱟᱨ ᱜᱮ, ᱡᱚᱦᱟᱨ ᱜᱮ᱾ ᱦᱮᱸ᱾